ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱥᱟᱹᱜᱩᱱ ᱢᱟᱦᱟ, ᱥᱟᱱ ᱵᱚᱸᱜᱟ ᱨᱮᱭᱟᱜ 12 ᱢᱟᱹᱦᱤᱛ᱾ ᱛᱮᱦᱮᱧᱟᱜ ᱟᱠᱷᱲᱟ ᱫᱚ ᱮᱛᱚᱦᱚᱵᱚᱜ ᱠᱟᱱᱟ ᱱᱤᱞᱢᱚᱱᱤ ᱦᱮᱢᱵᱽᱨᱚᱢ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱛᱮ᱾ ᱥᱮᱨᱮᱧ ᱨᱮᱫᱚ ᱱᱤᱞᱢᱚᱱᱤ ᱦᱮᱢᱵᱽᱨᱚᱢ ᱟᱨ ᱵᱟᱥᱚᱱᱛᱤ ᱢᱩᱨᱢᱩ᱾ ᱱᱤᱞᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱱᱤᱞᱢᱩᱱᱤ ᱦᱮᱢᱵᱽᱨᱚᱢ ᱟᱨ ᱵᱟᱥᱚᱱᱛᱤ ᱢᱩᱨᱢᱩ᱾ ᱱᱤᱛᱚᱜ ᱫᱚ ᱠᱷᱚᱵᱚᱨ᱾ ᱱᱤᱴ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱱᱤᱴ ᱵᱤᱱᱤᱰ ᱨᱮᱭᱟᱜ ᱠᱩᱠᱞᱤ ᱥᱟᱠᱟᱢ ᱯᱷᱟᱸᱥ ᱤᱥᱩ ᱛᱮ ᱯᱟᱹᱴᱷᱩᱣᱟᱹ ᱠᱚᱣᱟᱜ ᱦᱩᱞᱥᱟᱹᱭ ᱞᱟᱲᱟᱣᱱᱟ ᱚᱠᱛᱮ ᱯᱩᱞᱤᱥᱟᱜ ᱠᱟᱢᱠᱟᱡᱽ ᱨᱚᱲ ᱫᱟᱨᱟᱢ ᱠᱟᱛᱮ ᱵᱤᱨᱳᱫᱷᱤ ᱠᱚᱣᱟᱜ ᱟᱹᱰᱤ ᱠᱷᱮᱪᱲᱟ ᱜᱩᱞᱢᱟᱞ ᱫᱟᱨᱟᱭᱛᱮ ᱥᱚᱝᱥᱚᱫ ᱢᱮᱱᱮᱠ ᱫᱚᱨᱵᱟᱨ ᱨᱮᱱᱟᱜ ᱵᱟᱱᱟᱨ ᱠᱟᱸᱫᱷᱟ ᱨᱮᱱᱟᱜ ᱠᱟᱹᱢᱤ ᱜᱮ ᱴᱷᱟᱠᱮᱫ ᱞᱮᱱᱟ᱾ ᱯᱩᱭᱞᱩ ᱠᱷᱮᱯ ᱛᱮ ᱵᱮᱲᱟ 12 ᱴᱟᱲᱟᱝ ᱦᱟᱹᱵᱤᱡ ᱛᱷᱩᱠᱟᱹᱢ ᱛᱟᱦᱮᱸ ᱠᱟᱱᱟ᱾ ᱨᱟᱡᱽᱡᱚ ᱥᱚᱵᱷᱟ ᱫᱚ ᱛᱟᱨᱟᱥᱤᱧ 2 ᱴᱟᱲᱟᱝ ᱦᱟᱹᱵᱤᱡ ᱢᱩᱞᱛᱩᱵᱤ ᱛᱟᱦᱮᱸ ᱠᱟᱱᱟ᱾ ᱵᱤᱨᱳᱫᱷᱤ ᱠᱚᱝᱜᱨᱮᱥ ᱥᱚᱦᱮᱫ ᱠᱚᱫᱚ Public Examinations Prevention of Unfair Means ᱥᱩᱫᱷᱨᱟᱹᱣᱱᱤ ᱵᱤᱞ ᱵᱟᱵᱚᱫ ᱛᱮ ᱜᱟᱯᱟᱞᱢᱟᱨᱟᱣ ᱨᱮ ᱨᱮᱵᱮᱱ ᱵᱟᱹᱱᱩᱜ ᱠᱚᱣᱟ ᱢᱮᱱᱛᱮ ᱫᱚᱨᱵᱟᱨ ᱯᱟᱦᱴᱟ ᱨᱮᱱ ᱢᱚᱱᱛᱨᱤ ᱢᱟᱱᱚᱛᱟᱱ ᱠᱤᱨᱮᱱ ᱨᱤᱡᱤᱡᱩᱭ ᱞᱟᱹᱞᱤᱥ ᱟᱠᱟᱫᱼᱟ᱾ ᱛᱚᱵᱮ ᱵᱤᱱᱤᱰ ᱨᱮ ᱫᱩᱨᱱᱤᱛᱤ ᱟᱨ ᱠᱟᱨᱪᱩᱯᱤ ᱡᱟᱸᱜᱮ ᱫᱟᱨᱟᱢ ᱫᱤᱥᱟᱹ Public Examinations Prevention of Unfair Means ᱥᱩᱫᱷᱨᱟᱹᱣᱱᱤ ᱵᱤᱞ ᱫᱚ ᱛᱮᱦᱮᱧ ᱞᱳᱠᱥᱚᱵᱷᱟ ᱨᱮ ᱯᱟᱥ ᱢᱮᱱᱫᱚ ᱟᱛᱟᱝ ᱟᱠᱟᱱᱟ᱾ ᱞᱳᱠᱥᱚᱵᱷᱟ ᱫᱚ ᱮᱠ ᱫᱮᱥ ᱮᱠ ᱱᱤᱨᱵᱟᱪᱚᱱ ᱥᱮ ᱢᱤᱫ ᱫᱤᱥᱚᱢ ᱢᱤᱫ ᱵᱟᱪᱷᱱᱟᱣ ᱥᱟᱶ ᱡᱚᱯᱚᱲ ᱟᱹᱱ, ᱡᱟᱦᱟᱸ ᱫᱚ ᱡᱩᱢᱤᱫ ᱥᱚᱝᱥᱚᱫᱤᱭᱚ ᱠᱚᱢᱤᱴᱤᱭᱟᱜ ᱵᱤᱵᱮᱪᱚᱱᱟ ᱟᱣᱛᱟ ᱨᱮ ᱦᱮᱱᱟᱜ, ᱚᱱᱟ ᱨᱮᱭᱟᱜ ᱢᱮᱭᱟᱫ 2026 ᱨᱮᱱᱟᱜ ᱨᱟᱵᱟᱝ ᱠᱷᱮᱛ ᱫᱩᱯᱲᱩᱵ ᱨᱮ ᱢᱩᱪᱟᱹᱫ ᱦᱟᱯᱛᱟ ᱨᱮᱭᱟᱜ ᱯᱩᱭᱞᱩ ᱢᱟᱦᱟ ᱦᱟᱹᱵᱤᱡ ᱵᱟᱲᱦᱟᱣ ᱟᱠᱟᱫᱼᱟ᱾ ᱢᱮᱭᱟᱫ ᱵᱟᱲᱦᱟᱣ ᱨᱮᱭᱟᱜ ᱢᱳᱥᱚᱱ ᱠᱚᱢᱤᱴᱤ ᱨᱮᱱ ᱪᱟᱨᱮᱛ ᱵᱤᱡᱮᱯᱤ ᱨᱮᱱ ᱮᱢᱯᱤ ᱯᱤ ᱯᱤ ᱪᱳᱣᱫᱷᱩᱨᱤ ᱥᱟᱢᱟᱝ ᱞᱮᱫ ᱨᱮ ᱚᱱᱟ ᱫᱚ ᱟᱲᱟᱝ ᱵᱷᱳᱴ ᱛᱮ ᱟᱛᱟᱝ ᱟᱠᱟᱱᱟ᱾ ᱞᱟᱹᱭ ᱛᱚᱨᱟ ᱞᱮᱠ ᱠᱟᱱᱟ, ᱞᱳᱠᱥᱚᱵᱷᱟ ᱟᱨ ᱵᱤᱫᱷᱟᱱ ᱥᱚᱵᱷᱟ ᱠᱚ ᱨᱮᱭᱟᱜ ᱢᱤᱫ ᱥᱟᱶᱛᱮ ᱵᱟᱪᱷᱱᱟᱣ ᱠᱚᱨᱟᱣ ᱜᱮ ᱱᱚᱣᱟ ᱵᱤᱞ ᱥᱮ ᱵᱤᱫᱷᱤ ᱨᱮᱭᱟᱜ ᱢᱩᱲ ᱡᱚᱥ ᱫᱚ ᱠᱟᱱᱟ᱾ ᱞᱳᱠᱥᱚᱵᱷᱟ ᱨᱮ ᱛᱮᱦᱮᱧ ᱡᱟᱱᱟᱢ ᱟᱨ ᱜᱩᱡᱩᱜ ᱥᱮᱱᱮᱞᱮᱫ ᱥᱩᱫᱷᱨᱟᱹᱣᱱᱤ ᱵᱤᱞ 2026 ᱠᱮᱱᱫᱨᱤᱭᱚ ᱥᱚᱨᱟᱥᱴᱨᱚ ᱥᱚᱦᱚᱫ ᱢᱚᱱᱛᱨᱤ ᱱᱤᱛᱭᱟᱱᱚᱱᱫᱚ ᱨᱟᱭ ᱮ ᱥᱟᱢᱟᱝ ᱟᱠᱟᱫᱼᱟ᱾ ᱵᱤᱞ ᱥᱮ ᱵᱤᱫᱷᱤ ᱨᱮᱭᱟᱜ ᱢᱩᱲ ᱫᱤᱥᱟᱹ ᱫᱚ ᱠᱟᱱᱟ 1969 ᱥᱟᱹᱦᱤᱛ ᱨᱮᱱᱟᱜ ᱢᱩᱲ ᱡᱟᱱᱟᱢ ᱟᱨ ᱜᱩᱡᱩᱜ ᱥᱮᱱᱮᱞᱮᱫ ᱟᱹᱱ ᱨᱮᱭᱟᱜ ᱞᱟᱹᱠᱛᱤᱭᱟᱱᱟᱜ ᱥᱩᱫᱷᱨᱟᱹᱣ ᱠᱟᱜ᱾ ᱵᱤᱞ ᱨᱮᱭᱟᱜ ᱯᱨᱚᱥᱛᱟᱵ ᱞᱮᱠᱟᱛᱮ, ᱡᱟᱦᱟᱸᱭ ᱡᱟᱱᱟᱢ ᱥᱮ ᱜᱚᱡ ᱮᱱ ᱛᱟᱭᱚᱢ 2 ᱥᱮᱨᱢᱟ ᱵᱷᱤᱛᱨᱤ ᱨᱮ ᱡᱩᱫᱤ ᱨᱮᱡᱤᱥᱴᱨᱟᱨ ᱴᱷᱮᱱ ᱨᱤᱯᱳᱨᱴ ᱞᱮᱠᱷᱟᱱ, ᱡᱮᱞᱟ ᱥᱟᱥᱚᱱᱤᱭᱟᱹ, ᱢᱚᱦᱩᱠᱩᱢᱟ ᱥᱟᱥᱚᱱᱤᱭᱟᱹ ᱥᱮ ᱡᱮᱞᱟ ᱢᱮᱡᱤᱥᱴᱨᱮᱴ ᱦᱚᱛᱮᱛᱮ ᱠᱷᱮᱢᱚᱛᱟ ᱧᱟᱢ ᱟᱠᱟᱫ ᱡᱟᱦᱟᱸᱭ ᱚᱯᱷᱤᱥᱟᱨ ᱜᱮ ᱜᱷᱚᱴᱚᱱᱟ ᱨᱮᱭᱟᱜ ᱥᱟᱹᱨᱤ ᱮᱲᱮ ᱵᱟᱲᱟᱭ ᱛᱟᱭᱚᱢ ᱮᱱᱟᱝ ᱜᱮ ᱚᱱᱟ ᱫᱚ ᱥᱮᱞᱮᱫ ᱜᱟᱱᱚᱜᱼᱟ᱾ ᱛᱚᱵᱮ 2 ᱥᱮᱨᱢᱟ ᱠᱷᱚᱱ ᱵᱟᱹᱲᱛᱤ ᱞᱮᱱᱠᱷᱟᱱ ᱯᱷᱟᱥᱴ ᱠᱞᱟᱥ ᱡᱩᱰᱤᱥᱤᱭᱟᱞ ᱢᱮᱡᱤᱥᱴᱨᱮᱴᱟᱜ ᱦᱩᱠᱩᱢ ᱞᱟᱹᱠᱛᱤᱜᱼᱟ᱾ ᱯᱚᱱᱚᱛ ᱥᱚᱨᱠᱟᱨ ᱫᱚ ᱥᱤᱠᱷᱱᱟᱹᱛ ᱨᱮᱭᱟᱜ ᱯᱚᱨᱤᱠᱟᱴᱷᱟᱢ ᱩᱛᱱᱟᱹᱣ ᱫᱤᱥᱟᱹ ᱥᱠᱩᱞ ᱠᱚ ᱠᱟᱹᱣᱰᱤ ᱜᱚᱲᱚ ᱥᱮ ᱚᱱᱩᱫᱟᱱ ᱮ ᱮᱢᱟᱦᱟᱫ ᱠᱚᱣᱟ᱾ ᱢᱩᱠᱷᱤᱭᱟᱹ ᱢᱚᱱᱛᱨᱤ ᱢᱟᱱᱚᱛᱟᱱ ᱥᱩᱵᱷᱮᱱᱫᱩ ᱚᱫᱷᱤᱠᱟᱨᱤ ᱮᱱᱟᱱ ᱛᱟᱨᱟᱥᱤᱧ 4 ᱴᱟᱲᱟᱝ ᱥᱮᱡ ᱱᱚᱵᱟᱱᱱᱚ ᱨᱮᱭᱟᱜ ᱥᱚᱵᱷᱟ ᱚᱲᱟᱜ ᱠᱷᱚᱱ ᱵᱷᱟᱨᱪᱩᱣᱟᱞᱤ ᱯᱚᱱᱚᱛ ᱨᱮ ᱦᱮᱱᱟᱜ ᱱᱚᱝᱠᱟᱱ 8375 ᱜᱚᱴᱟᱝ ᱥᱚᱨᱠᱟᱨᱤ ᱟᱨ ᱥᱚᱨᱠᱟᱨᱤ ᱜᱚᱲᱚ ᱧᱟᱢᱮᱫ ᱥᱠᱩᱞ ᱨᱮᱱ ᱚᱛᱷᱚᱨᱤᱴᱤᱭᱟᱜ ᱛᱤᱨᱮ ᱚᱱᱩᱫᱟᱱ ᱮ ᱪᱟᱞ ᱟᱠᱟᱫᱼᱟ ᱢᱮᱱᱛᱮ ᱥᱟᱥᱚᱱ ᱛᱟᱹᱨᱤ ᱰᱚᱜᱚᱨ ᱨᱮ ᱵᱟᱰᱟᱭ ᱟᱠᱟᱱᱟ᱾ ᱢᱩᱠᱷᱤᱭᱟᱹ ᱢᱚᱱᱛᱨᱤ ᱢᱟᱱᱚᱛᱟᱱ ᱥᱩᱵᱷᱮᱱᱫᱩ ᱚᱫᱷᱤᱠᱟᱨᱤ ᱯᱩᱡᱟᱹ ᱞᱟᱦᱟ ᱨᱮᱜᱮ ᱯᱚᱱᱚᱛ ᱡᱟᱠᱟᱛ ᱨᱮᱭᱟᱜ ᱵᱮᱦᱟᱞ ᱦᱚᱨ ᱰᱟᱦᱟᱨ ᱢᱮᱨᱟᱢᱚᱛ ᱠᱟᱢᱠᱟᱡᱽ ᱪᱟᱵᱟ ᱠᱟᱜ ᱮ ᱦᱩᱠᱩᱢ ᱟᱠᱟᱫᱼᱟ᱾ ᱱᱚᱣᱟ ᱫᱤᱥᱟᱹ ᱡᱟᱹᱯᱩᱫ ᱛᱟᱭᱚᱢ ᱠᱷᱚᱱ ᱜᱮ ᱯᱩᱨᱛᱚ, ᱯᱩᱨᱚ ᱟᱨ ᱱᱟᱜᱟᱨ ᱩᱛᱱᱟᱹᱣ ᱥᱟᱶᱛᱮ ᱯᱚᱧᱪᱟᱭᱮᱛ ᱫᱚᱯᱛᱚᱨ ᱡᱳᱨᱥᱳᱨ ᱠᱟᱹᱢᱤ ᱢᱮᱛᱟ ᱟᱠᱟᱣᱟᱫᱮᱭᱟ᱾ ᱢᱟᱱᱚᱛᱟᱱ ᱚᱫᱷᱤᱠᱟᱨᱤ ᱫᱚ ᱦᱚᱞᱟ ᱱᱚᱵᱟᱱᱱᱚ ᱥᱚᱵᱷᱟ ᱚᱲᱟᱜ ᱨᱮ ᱡᱷᱚᱛᱚᱢ ᱫᱚᱯᱛᱚᱨ ᱨᱮᱱ ᱥᱚᱪᱤᱵᱽ ᱠᱚ ᱤᱫᱤ ᱠᱟᱛᱮ ᱢᱤᱫ ᱫᱩᱯᱲᱩᱵ ᱨᱮ ᱱᱚᱣᱟ ᱠᱟᱹᱢᱤ ᱫᱟᱨᱟᱠᱟᱱ ᱚᱠᱴᱳᱵᱚᱨ ᱪᱟᱸᱫᱚ 10 ᱢᱟᱹᱦᱤᱛ ᱵᱷᱤᱛᱨᱤ ᱨᱮ ᱢᱩᱪᱟᱹᱫ ᱠᱟᱜ ᱮ ᱦᱩᱠᱩᱢ ᱟᱠᱟᱫᱼᱟ᱾ ᱱᱟᱱᱟ ᱦᱩᱱᱟᱹᱨ ᱥᱟᱯᱲᱟᱣ ᱟᱠᱷᱲᱟ ᱛᱟᱞᱟᱛᱮ ᱛᱮᱦᱮᱧ ᱯᱚᱱᱰᱤᱛ ᱤᱥᱚᱨ ᱪᱚᱱᱫᱨᱚ ᱵᱤᱫᱽᱫᱟᱥᱟᱜᱚᱨᱟᱜ 136 ᱟᱱᱟᱜ ᱜᱩᱨ ᱢᱟᱦᱟ ᱨᱮ ᱩᱱᱤ ᱜᱟᱹᱦᱤᱨ ᱩᱢᱮᱨ ᱥᱟᱞᱟᱜ ᱠᱚ ᱩᱭᱦᱟᱹᱨ ᱟᱸᱡᱽᱞᱮᱭᱮ ᱠᱟᱱᱟ᱾ ᱵᱚᱨᱱᱚ ᱯᱚᱨᱤᱪᱚᱭ ᱚᱞᱤᱡ, ᱛᱤᱨᱞᱟᱹ ᱠᱚᱣᱟᱜ ᱥᱤᱠᱷᱱᱟᱹᱛ ᱮᱦᱚᱵᱤᱡ, ᱥᱟᱶᱛᱟ ᱥᱩᱥᱟᱹᱨᱤᱭᱟᱹ, ᱵᱟᱝᱞᱟ ᱨᱮᱭᱟᱜ ᱱᱟᱣᱟ ᱡᱟᱜᱣᱟᱨᱱᱟ ᱨᱮᱱ ᱟᱹᱭᱩᱨᱤᱭᱟᱹ ᱯᱚᱱᱰᱤᱛ ᱤᱥᱚᱨ ᱪᱚᱱᱫᱨᱚ ᱵᱤᱫᱽᱫᱟᱥᱟᱜᱚᱨᱟᱜ ᱜᱩᱨ ᱢᱟᱦᱟ ᱫᱚ ᱡᱚᱛᱷᱟᱛ ᱢᱟᱹᱱ ᱥᱟᱛᱞᱟᱜ ᱢᱟᱱᱟᱣ ᱠᱟᱱᱟ᱾ ᱱᱚᱣᱟ ᱞᱟᱥᱟᱲᱦᱮᱫ ᱛᱮ ᱠᱳᱞᱠᱟᱛᱟ ᱯᱩᱨᱚᱥᱚᱵᱷᱟ ᱯᱟᱦᱴᱟ ᱠᱷᱚᱱ ᱢᱤᱫ ᱧᱩᱢᱟᱱᱟᱜ ᱟᱠᱷᱲᱟ ᱦᱚᱸ ᱥᱟᱯᱲᱟᱣ ᱟᱠᱟᱱᱟ᱾ ᱟᱥᱟᱢ ᱯᱚᱱᱚᱛ ᱨᱮ ᱵᱟᱱ ᱛᱮ ᱜᱚᱡ ᱟᱠᱟᱱ ᱠᱚᱣᱟᱜ ᱞᱮᱠᱷᱟ ᱵᱟᱲᱦᱟᱣ ᱠᱟᱛᱮ 75 ᱦᱩᱭ ᱟᱠᱟᱱᱟ᱾ ᱦᱚᱞᱟ ᱥᱤᱵᱥᱟᱜᱚᱨ ᱡᱮᱞᱟ ᱨᱮ ᱟᱨᱦᱚᱸ ᱮᱭᱟᱭ ᱡᱚᱱᱟ ᱠᱚ ᱜᱚᱡ ᱟᱠᱟᱱᱟ᱾ ᱟᱥᱟᱢ ᱨᱮᱱ ᱢᱩᱠᱷᱭᱟᱹ ᱢᱚᱱᱛᱨᱤ ᱢᱟᱱᱚᱛᱟᱱ ᱦᱤᱢᱚᱱᱛᱚ ᱵᱤᱥᱣᱚ ᱥᱚᱨᱢᱟ ᱜᱚᱡ ᱟᱠᱟᱱ ᱨᱤᱱ ᱜᱷᱟᱨᱚᱸᱡᱤᱭᱟᱹ ᱠᱚ 4 ᱞᱟᱠᱷ ᱴᱟᱠᱟ ᱠᱟᱛᱮ ᱠᱟᱹᱣᱰᱤ ᱜᱚᱲᱚ ᱥᱚᱦᱚᱫ ᱮᱢᱚᱜ ᱠᱟᱛᱷᱟᱭ ᱪᱷᱟᱹᱴᱭᱟᱹᱨ ᱟᱠᱟᱫᱼᱟ᱾ ᱛᱚᱵᱮ ᱟᱥᱟᱢ ᱨᱮᱭᱟᱜ ᱵᱟᱱ ᱯᱚᱨᱤᱥᱛᱷᱤᱛᱤ ᱫᱚ ᱵᱟᱹᱭ ᱵᱟᱹᱭ ᱛᱮ ᱱᱟᱯᱟᱭᱚᱜ ᱠᱟᱱᱟ᱾ ᱟᱭᱢᱟ ᱡᱟᱭᱜᱟ ᱠᱷᱚᱱ ᱜᱮ ᱵᱟᱱ ᱫᱟᱜ ᱚᱦᱚᱨᱟᱣ ᱮᱦᱚᱵ ᱟᱠᱟᱱᱟ᱾ ᱱᱚᱛᱮ ᱞᱮᱛᱟᱲ ᱫᱟᱜ ᱡᱟᱹᱲᱤ ᱛᱮ ᱩᱲᱤᱥᱥᱟ ᱨᱮᱭᱟᱜ ᱡᱩᱫᱟᱹ ᱡᱩᱫᱟᱹ ᱴᱚᱴᱷᱟ ᱨᱮ ᱥᱟᱵᱤᱠ ᱡᱤᱭᱚᱱ ᱴᱷᱟᱠᱮᱫ ᱟᱠᱟᱱᱟ᱾ ᱡᱷᱚᱛᱚᱢ ᱠᱷᱚᱱ ᱠᱷᱟᱨᱟᱯ ᱚᱵᱚᱥᱛᱟ ᱫᱚ ᱵᱷᱚᱫᱨᱚᱠ ᱡᱮᱞᱟ ᱨᱮᱭᱟᱜ᱾ ᱯᱚᱨᱤᱥᱛᱷᱤᱛᱤ ᱵᱟᱹᱲᱤᱡ ᱠᱷᱟᱹᱛᱤᱨ ᱤᱨᱟᱹᱞ ᱜᱚᱴᱟᱝ ᱡᱮᱞᱟ ᱨᱮ ᱛᱮᱦᱮᱧ ᱥᱠᱩᱞ ᱵᱚᱱᱫ ᱠᱟᱜ ᱦᱩᱠᱩᱢ ᱟᱠᱟᱱᱟ᱾ ᱛᱮᱦᱮᱧ ᱫᱚ ᱡᱮᱜᱮᱛᱟᱹᱨᱤ ᱛᱟᱹᱨᱩᱵ ᱢᱟᱦᱟ᱾ ᱛᱟᱹᱨᱩᱵ ᱠᱚ ᱨᱟᱹᱠᱷᱤ ᱡᱚᱜᱟᱣ, ᱩᱱᱠᱩᱣᱟᱜ ᱫᱟᱬᱟ ᱟᱹᱪᱩᱨ ᱥᱟᱶᱛᱮ ᱛᱟᱦᱮᱱ ᱴᱷᱟᱶ ᱨᱟᱠᱷᱟ ᱫᱚᱦᱚ ᱵᱟᱵᱚᱫ ᱛᱮ ᱫᱤᱥᱟᱹ ᱠᱚᱣᱟᱜ ᱪᱮᱸᱜᱷᱟᱣᱱᱟ ᱵᱟᱲᱦᱟᱣ ᱫᱤᱥᱟᱹ ᱜᱮ ᱛᱮᱦᱮᱧᱟᱜ ᱢᱟᱦᱟ ᱫᱚ ᱡᱮᱜᱮᱛ ᱡᱟᱠᱟᱛ ᱨᱮ ᱢᱟᱱᱟᱣ ᱠᱟᱱᱟ᱾ 2010 ᱥᱟᱞᱮ ᱨᱮ ᱨᱟᱥᱤᱭᱟ ᱨᱮᱭᱟᱜ ᱥᱮᱱᱴ ᱯᱤᱴᱟᱨᱥᱵᱟᱨᱜᱽ ᱨᱮ ᱦᱩᱭ ᱞᱮᱱ ᱦᱮᱞᱢᱮᱞ ᱠᱷᱚᱱ ᱜᱮ ᱛᱟᱹᱨᱩᱵ ᱠᱚ ᱵᱟᱵᱚᱫ ᱛᱮ ᱱᱚᱣᱟ ᱢᱟᱦᱟ ᱢᱟᱱᱟᱣ ᱫᱚ ᱥᱟᱭᱵᱚᱥᱛᱚ ᱟᱠᱟᱱᱟ᱾ ᱢᱮᱱ ᱛᱚᱨᱟ ᱞᱮᱠ ᱠᱟᱱᱟ, ᱦᱟᱞᱮ ᱡᱮᱜᱮᱛ ᱨᱮ ᱛᱟᱹᱨᱩᱵ ᱠᱚᱣᱟᱜ ᱞᱮᱠᱷᱟ ᱫᱚ 5711 ᱜᱚᱴᱟᱝ᱾ ᱩᱱᱠᱩ ᱢᱩᱫᱽᱨᱮ ᱱᱤᱛᱚᱜ ᱵᱷᱟᱨᱚᱛ ᱨᱮᱜᱮ ᱡᱷᱚᱛᱚᱢ ᱠᱷᱚᱱ ᱵᱟᱹᱲᱛᱤ ᱛᱟᱹᱨᱩᱵ ᱦᱮᱱᱟᱜ ᱠᱚᱣᱟ ᱢᱮᱱᱛᱮ ᱵᱟᱰᱟᱭ ᱟᱠᱟᱱᱟ᱾ ᱤᱨᱟᱱ ᱨᱮᱱ ᱥᱮᱱᱟ ᱯᱷᱟᱹᱫ ᱯᱟᱨᱚᱢᱮᱱ ᱧᱤᱫᱟᱹ ᱯᱚᱪᱷᱤᱢ ᱮᱥᱤᱭᱟ ᱨᱮ ᱦᱮᱱᱟᱜ ᱢᱟᱨᱠᱤᱱ ᱥᱮᱱᱟ ᱜᱷᱟᱹᱴᱤ ᱡᱚᱥ ᱠᱟᱛᱮ ᱦᱟᱢᱞᱟᱭ ᱪᱟᱞᱟᱣ ᱟᱠᱟᱫᱼᱟ ᱢᱮᱱᱛᱮ ᱢᱟᱨᱠᱤᱱ ᱡᱩᱠᱛᱚᱨᱟᱥᱴᱨᱚ ᱨᱮᱭᱟᱜ ᱥᱮᱱᱴᱨᱟᱞ ᱠᱚᱢᱟᱱᱰ ᱮ ᱞᱟᱹᱞᱤᱥ ᱟᱠᱟᱫᱼᱟ᱾ ᱡᱷᱚᱛᱚᱢ ᱦᱟᱢᱞᱟ ᱜᱮ ᱡᱟᱸᱜᱮ ᱫᱟᱨᱟᱢ ᱟᱠᱟᱱᱟ, ᱥᱟᱶᱛᱮ ᱡᱚᱵᱟᱵᱤ ᱦᱟᱢᱞᱟ ᱦᱚᱸ ᱪᱟᱞᱟᱣ ᱟᱠᱟᱱᱟ ᱢᱮᱱᱛᱮ ᱢᱟᱨᱠᱤᱱ ᱡᱩᱠᱛᱚᱨᱟᱥᱴᱨᱚᱭ ᱢᱮᱱ ᱟᱠᱟᱫᱼᱟ᱾ ᱚᱱᱛᱮ ᱢᱟᱨᱠᱤᱱ ᱟᱨ ᱥᱳᱣᱫᱤ ᱟᱨᱚᱵ ᱨᱮᱱ ᱥᱮᱱᱟ ᱯᱷᱟᱹᱫ ᱦᱚᱸ ᱡᱩᱢᱤᱫ ᱛᱮ ᱤᱨᱟᱠ ᱪᱮᱛᱟᱱ ᱨᱮᱠᱚ ᱦᱟᱢᱞᱟ ᱟᱠᱟᱫᱼᱟ᱾ ᱱᱚᱰᱮᱱ ᱠᱚ ᱛᱤᱱᱤᱱ ᱜᱟᱱ ᱜᱩᱴ ᱤᱨᱟᱱ ᱠᱚ ᱜᱚᱲᱚᱣᱟᱭ ᱠᱟᱱᱟ ᱢᱮᱱᱛᱮ ᱞᱟᱹᱞᱤᱥ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱟᱸᱡᱚᱢ ᱛᱟᱵᱚᱱ ᱯᱮ ᱦᱮᱯᱟᱴᱟᱭᱴᱤᱥ ᱟᱡᱟᱨ ᱵᱟᱵᱚᱛ ᱰᱟᱠᱛᱟᱨ ᱯᱨᱮᱢ ᱠᱩᱢᱟᱨ ᱦᱟᱸᱥᱫᱟ ᱥᱟᱶ ᱠᱩᱠᱞᱤ ᱨᱚᱯᱚᱲ ᱨᱮᱭᱟᱜ ᱫᱚᱥᱟᱨ ᱢᱮᱱᱫᱚ ᱢᱩᱪᱟᱹᱫ ᱦᱟᱹᱴᱤᱧ᱾ ᱠᱩᱠᱞᱤ ᱨᱮᱫᱚ ᱥᱩᱛᱞᱟᱞ ᱥᱚᱨᱮᱱ᱾ ᱦᱮᱯᱟᱴᱟᱭᱴᱤᱥ ᱟᱡᱟᱨ ᱵᱟᱵᱚᱛ ᱛᱮᱱᱟᱜ ᱯᱟᱹᱦᱤᱞ ᱦᱤᱸᱥ ᱨᱮᱱᱟᱜ ᱜᱟᱞᱢᱟᱨᱟᱣ ᱯᱮ ᱟᱸᱡᱚᱢ ᱟᱠᱟᱫᱼᱟ᱾ ᱤᱱᱟᱹᱨᱮ ᱥᱮᱴᱮᱨᱮ ᱛᱟᱦᱮᱸ ᱠᱟᱱᱟ ᱰᱟᱠᱛᱟᱨ ᱯᱨᱮᱢ ᱠᱩᱢᱟᱨ ᱦᱟᱸᱥᱫᱟ᱾ ᱛᱮᱦᱮᱧ ᱦᱚᱸ ᱱᱤᱭᱟᱹ ᱫᱚᱥᱟᱨ ᱦᱤᱸᱥ ᱨᱮᱱᱟᱜ ᱜᱟᱞᱢᱟᱨᱟᱣ ᱨᱮ ᱥᱮᱴᱮᱨ ᱢᱮᱱᱟᱜ ᱟᱠᱟᱫᱮᱭᱟ ᱰᱟᱠᱛᱟᱨ ᱯᱨᱮᱢ ᱠᱩᱢᱟᱨ ᱦᱟᱸᱥᱫᱟ᱾ ᱦᱟᱸᱥᱫᱟ ᱜᱚᱢᱠᱮ ᱫᱚ ESI ᱦᱟᱥᱯᱟᱛᱟᱞ ᱨᱮᱱ ᱥᱮᱱᱴᱨᱟᱞ ᱢᱮᱰᱤᱠᱮᱞ ᱥᱴᱳᱨᱥ ᱨᱮᱱ ᱤᱱᱪᱟᱨᱡᱽ ᱞᱮᱠᱟᱛᱮ ᱵᱟᱦᱟᱞ ᱢᱮᱱᱟᱜ ᱟᱠᱟᱫᱮᱭᱟ᱾ ᱢᱟ ᱦᱟᱸᱥᱫᱟ ᱜᱚᱢᱠᱮ, ᱛᱮᱦᱮᱧ ᱫᱚᱦᱲᱟ ᱛᱮ ᱥᱟᱹᱜᱩᱱ ᱫᱟᱨᱟᱢ, ᱢᱟ ᱡᱚᱦᱟᱨ᱾ ᱡᱚᱦᱟᱨ᱾ ᱛᱮᱦᱮᱧ ᱫᱚ ᱮᱛᱚᱦᱚᱵ ᱨᱮ ᱞᱟᱹᱭ ᱢᱮ, ᱦᱮᱯᱟᱴᱟᱭᱴᱤᱥ B, ᱱᱤᱭᱟᱹ ᱦᱚᱸ ᱟᱹᱰᱤ ᱡᱟᱹᱥᱛᱤ ᱟᱸᱡᱚᱢᱚᱜᱼᱟ, ᱱᱤᱭᱟᱹ ᱵᱟᱵᱚᱛ ᱛᱮ ᱞᱟᱹᱭ ᱢᱮ᱾ ᱯᱟᱹᱦᱤᱞ ᱢᱟ ᱦᱮᱯᱟᱴᱟᱭᱴᱤᱥ A R E ᱞᱟᱝ ᱜᱟᱞᱢᱟᱨᱟᱣ ᱟᱠᱟᱫ᱾ ᱱᱚᱣᱟ B ᱫᱚ ᱡᱩᱫᱟᱹ ᱜᱮᱭᱟ᱾ ᱱᱚᱣᱟ ᱫᱚ ᱢᱤᱫᱴᱮᱡ ᱵᱷᱟᱭᱨᱟᱥ ᱜᱟᱱ ᱛᱮᱜᱮ ᱦᱩᱭᱩᱜ ᱠᱟᱱᱟ, ᱢᱮᱱᱠᱷᱟᱱ ᱱᱩᱠᱩ ᱵᱷᱟᱭᱨᱟᱥ ᱫᱚ ᱢᱟᱭᱟᱢ ᱨᱮᱜᱮ ᱠᱚ ᱛᱟᱦᱮᱱᱟ᱾ ᱟᱪᱪᱷᱟ᱾ ᱟᱨ ᱦᱚᱲᱢᱚ ᱨᱮᱜᱮ ᱠᱚ ᱵᱟᱥᱚᱜᱼᱟ᱾ ᱟᱨ ᱱᱩᱠᱩ ᱫᱚ ᱱᱚᱜᱼᱚ ᱱᱚᱣᱟ ᱢᱟᱭᱟᱢ ᱢᱤᱫ ᱦᱚᱲᱢᱚ ᱠᱷᱚᱡ ᱟᱨ ᱢᱤᱫ ᱦᱚᱲᱢᱚ ᱨᱮ ᱩᱪᱟᱹᱲ ᱞᱮᱱᱠᱷᱟᱡ, ᱥᱮ ᱡᱟᱦᱟᱸᱭᱟᱜ ᱨᱟᱥᱟ ᱢᱤᱫ ᱦᱚᱲᱢᱚ ᱠᱷᱚᱡ ᱟᱨ ᱢᱤᱫ ᱦᱚᱲᱢᱚ ᱨᱮ ᱪᱟᱞᱟᱣ ᱞᱮᱱᱠᱷᱟᱡ, ᱛᱚᱵᱮ ᱜᱮ ᱦᱩᱭᱩᱜᱼᱟ᱾ ᱟᱨ ᱱᱚᱣᱟ ᱫᱚ ᱵᱚᱛᱚᱨᱟᱱᱟᱜ ᱠᱟᱱ ᱜᱮᱭᱟ᱾ ᱟᱪᱪᱷᱟ᱾ ᱮᱴᱟᱜ ᱚᱠᱟᱱᱟᱜ A ᱠᱷᱚᱡ ᱦᱚᱸ ᱟᱹᱰᱤ ᱵᱚᱛᱚᱨᱟᱱᱟᱜ ᱱᱚᱣᱟ ᱫᱚ ᱦᱮᱯᱟᱴᱟᱭᱴᱤᱥ B ᱠᱟᱱᱟ᱾ ᱟᱢᱮᱢ ᱞᱟᱹᱭ ᱞᱮᱫᱟ ᱡᱮ ᱦᱮᱯᱟᱴᱟᱭᱴᱤᱥ A ᱡᱟᱦᱟᱸ, ᱚᱱᱟ ᱫᱚ ᱟᱹᱰᱤ ᱵᱚᱛᱚᱨᱟᱱᱟᱜ ᱫᱚ ᱵᱟᱝ ᱠᱟᱱᱟ᱾ ᱤᱱᱠᱟᱹᱱᱟᱜ ᱨᱮᱥᱴ ᱠᱚ ᱡᱩᱫᱤ ᱦᱚᱲᱢᱚᱭ ᱧᱟᱢᱟ, ᱡᱩᱫᱤ ᱡᱚᱢ ᱧᱩ ᱨᱮ ᱡᱩᱫᱤ ᱚᱱᱠᱟᱱᱟᱜ ᱱᱤᱭᱚᱢ ᱠᱟᱹᱱᱩᱱ ᱠᱚ ᱯᱟᱞᱟᱜᱼᱟ ᱟᱨ ᱥᱚᱱᱛᱚᱨ ᱨᱮ ᱛᱟᱦᱮᱱ ᱦᱩᱭᱩᱜᱼᱟ, ᱚᱱᱟ ᱫᱚ ᱟᱹᱰᱤ ᱡᱚᱠᱷᱟᱡ ᱜᱮ ᱟᱡ ᱛᱮᱜᱮ ᱵᱮᱥᱚᱜᱼᱟ᱾ ᱟᱨ ᱦᱮᱯᱟᱴᱟᱭᱴᱤᱥ E ᱫᱚ ᱦᱟᱢᱟᱞ ᱦᱚᱲᱢᱚ ᱛᱤᱨᱞᱟᱹ ᱠᱚ ᱞᱟᱹᱜᱤᱫ ᱫᱚ ᱚᱱᱟ ᱫᱚ ᱵᱚᱛᱚᱨᱟᱱᱟᱜ ᱠᱟᱱᱟ᱾ ᱟᱨᱮᱢ ᱞᱟᱹᱭᱮᱫᱟ ᱡᱮ B ᱫᱚ ᱟᱹᱰᱤ ᱵᱚᱛᱚᱨᱟᱱᱟ᱾ B ᱫᱚ ᱵᱚᱛᱚᱨᱟᱱᱟᱜ ᱠᱟᱱ ᱜᱮᱭᱟ᱾ B ᱫᱚ ᱵᱚᱛᱚᱨᱟᱱᱟᱜ᱾ ᱚᱱᱟ B ᱫᱚ ᱡᱚᱛᱚ ᱠᱷᱚᱡ ᱡᱟᱹᱥᱛᱤ ᱧᱮᱞᱚᱜᱼᱟ ᱟᱵᱚ ᱱᱚᱣᱟ ᱥᱚᱢᱟᱡᱽ ᱢᱚᱫᱽᱫᱷᱮ ᱨᱮ᱾ ᱟᱫᱚ ᱱᱚᱜᱼᱚ ᱱᱚᱣᱟᱛᱮ B ᱫᱚ ᱵᱚᱛᱚᱨᱟᱜ ᱠᱟᱱ ᱜᱮᱭᱟ, ᱠᱟᱨᱚᱱ ᱱᱚᱣᱟ ᱫᱚ ᱵᱚᱛᱚᱨᱟᱜ ᱠᱟᱱᱟ ᱱᱚᱣᱟ ᱠᱟᱨᱚᱱ ᱛᱮ ᱡᱮ ᱱᱩᱭ ᱫᱚ ᱤᱱᱵᱚᱨᱚᱲ ᱥᱮ ᱞᱤᱵᱷᱟᱨ ᱚᱠᱟ ᱠᱚ ᱢᱮᱛᱟᱜ ᱠᱟᱱ, ᱚᱱᱟ ᱫᱚᱭ ᱵᱟᱹᱲᱤᱡ ᱩᱛᱟᱹᱨᱟ᱾ ᱟᱪᱪᱷᱟ᱾ ᱢᱮᱱᱟᱠᱚ ᱯᱷᱟᱭᱵᱨᱳᱥᱤᱥ, ᱢᱟᱱᱮ ᱵᱟᱝ ᱡᱩᱛ ᱨᱩᱣᱟᱹᱲᱚᱜ ᱞᱮᱠᱟ ᱩᱱᱤ ᱫᱚ ᱟᱫᱚ ᱚᱱᱟ ᱫᱚ ᱰᱷᱤᱢᱵᱟᱹ ᱞᱮᱠᱟ ᱠᱮᱴᱮᱡᱚᱜᱼᱟ᱾ ᱟᱫᱚ ᱟᱵᱚ ᱚᱱᱟ ᱡᱩᱫᱤ ᱞᱤᱵᱷᱟᱨ ᱥᱮ ᱤᱱᱵᱚᱨᱚ ᱚᱠᱟᱴᱟᱜ ᱡᱩᱫᱤ ᱵᱟᱭ ᱠᱟᱹᱢᱤ ᱠᱷᱟᱡ, ᱛᱟᱦᱞᱮ ᱟᱵᱚᱣᱟᱜ ᱦᱚᱲᱢᱚ ᱨᱮ ᱵᱟᱫ ᱵᱟᱹᱠᱤ ᱠᱟᱹᱢᱤ ᱠᱚᱫᱚ ᱡᱚᱛᱚ ᱟᱴᱚᱠ ᱪᱟᱵᱟᱜᱼᱟ, ᱦᱚᱲᱢᱚ ᱵᱟᱹᱲᱤᱡ ᱪᱟᱵᱟᱜ ᱛᱟᱵᱚᱱᱟ, ᱟᱫᱚ ᱢᱩᱥᱠᱤᱞ ᱨᱮᱵᱚᱱ ᱯᱟᱲᱟᱜᱼᱟ᱾ ᱵᱷᱟᱭᱨᱟᱥ ᱫᱚ ᱢᱤᱫ ᱡᱟᱭᱜᱟ ᱨᱮᱫᱚ ᱵᱟᱭ ᱠᱟᱹᱢᱤᱭᱟ᱾ ᱥᱟᱵᱮ ᱠᱷᱟᱡ ᱫᱚ ᱞᱤᱵᱷᱟᱨ ᱜᱚᱴᱟ ᱜᱮᱭ ᱥᱟᱵᱮᱭᱟ᱾ ᱟᱫᱚ ᱜᱚᱴᱟᱭ ᱥᱟᱵ ᱯᱩᱨᱟᱹᱣ ᱞᱮᱠᱷᱟᱡ ᱟᱨ ᱱᱩᱭ ᱡᱩᱫᱤ ᱵᱟᱹᱲᱤᱡ ᱞᱮᱠᱷᱟᱡ, ᱰᱷᱤᱢᱵᱟᱹ ᱞᱮᱠᱷᱟᱡ ᱮ, ᱚᱱᱟ ᱠᱚ ᱢᱮᱱ ᱯᱷᱟᱭᱵᱨᱳᱥᱤᱥ, ᱰᱷᱤᱢᱵᱟᱹ ᱩᱛᱟᱹᱨ ᱞᱮᱠᱷᱟᱡ ᱮ, ᱛᱟᱦᱞᱮ ᱟᱫᱚ ᱵᱟᱭ ᱠᱟᱹᱢᱤ ᱞᱮᱠᱷᱟᱡ, ᱟᱫᱚ ᱚᱱᱟ ᱞᱤᱵᱷᱟᱨ ᱵᱚᱫᱚᱞ ᱨᱮᱭᱟᱜ ᱴᱨᱟᱱᱥᱯᱞᱟᱱᱴ ᱨᱮᱭᱟᱜ ᱠᱟᱛᱷᱟ ᱦᱚᱸ ᱦᱩᱫᱤᱥ ᱦᱩᱭᱩᱜ ᱛᱟᱵᱚᱱᱟ ᱡᱩᱫᱤ ᱵᱟᱧᱪᱟᱜ ᱠᱷᱚᱡᱚᱜ ᱠᱷᱟᱡ᱾ ᱟᱪᱪᱷᱟ, ᱟᱫᱚᱢ ᱞᱟᱹᱭ ᱠᱮᱫᱟ ᱡᱮ A R E ᱫᱚ ᱱᱤᱭᱟᱹ ᱫᱚ ᱧᱩ ᱫᱟᱜ, ᱧᱩ ᱫᱟᱜ ᱛᱮ᱾ ᱧᱩ ᱫᱟᱜ ᱛᱮ ᱵᱷᱟᱭᱨᱟᱥ ᱠᱚ ᱩᱪᱟᱹᱲᱚᱜ ᱠᱟᱱᱟ, ᱢᱤᱫ ᱦᱚᱲ ᱴᱷᱮᱱ ᱠᱷᱚᱱ ᱟᱨ ᱢᱤᱫ ᱦᱚᱲ ᱴᱷᱮᱱ ᱪᱷᱟᱲᱟᱜ ᱠᱟᱱᱟ᱾ ᱟᱨ B ᱫᱚᱢ ᱞᱟᱹᱭᱮᱫᱼᱟ ᱡᱮ ᱦᱚᱲᱢᱚ ᱢᱟᱭᱟᱢ ᱟᱨ ᱵᱟᱝᱠᱷᱟᱱ ᱦᱚᱲᱢᱚ ᱨᱮᱱᱟᱜ ᱡᱟᱦᱟᱸ ᱨᱟᱥᱟ, ᱤᱱᱟᱹ ᱠᱚ ᱡᱩᱫᱤ ᱢᱤᱫᱴᱮᱱ ᱨᱳᱜᱤ ᱠᱷᱚᱱᱟᱜ ᱟᱨ ᱢᱤᱫ ᱦᱚᱲ ᱴᱷᱮᱱ ᱪᱟᱞᱟᱜ ᱠᱷᱟᱡ, ᱤᱱᱟᱹ ᱠᱚ ᱫᱟᱨᱟᱭ ᱛᱮ ᱦᱮᱯᱟᱴᱟᱭᱴᱤᱥ B ᱫᱚ ᱧᱟᱧᱟᱢᱟ᱾ ᱦᱮᱸ, ᱱᱚᱜᱼᱚᱭ ᱡᱮᱢᱚᱱ ᱱᱚᱣᱟ ᱢᱟᱭᱟᱢ ᱩᱪᱟᱹᱲ, ᱢᱤᱫ ᱦᱚᱲᱟᱜ ᱡᱩᱫᱤ ᱚᱱᱟ ᱦᱮᱯᱟᱴᱟᱭᱴᱤᱥ B ᱛᱟᱦᱮᱱ ᱠᱷᱟᱡ ᱚᱱᱟ ᱢᱟᱭᱟᱢ ᱨᱮ, ᱟᱨ ᱚᱱᱟ ᱢᱟᱭᱟᱢ ᱡᱩᱫᱤ ᱟᱨ ᱢᱤᱫ ᱦᱚᱲ ᱢᱟᱭᱟᱢ ᱨᱮ ᱩᱱᱤ ᱮᱢᱟᱭ ᱠᱷᱟᱡ, ᱚᱱᱟ ᱛᱟᱦᱮᱱ ᱠᱷᱟᱡ ᱫᱚ ᱩᱱᱤ ᱫᱚ ᱦᱮᱯᱟᱴᱟᱭᱴᱤᱥ ᱧᱟᱢᱮᱭᱟ᱾ ᱫᱚᱥᱟᱨᱟᱜ ᱫᱚ ᱦᱩᱭᱩᱜ ᱠᱟᱱᱟ ᱚᱱᱮ ᱠᱚ ᱠᱷᱚᱫᱟᱜ ᱥᱮ ᱠᱚ ᱢᱮᱛᱟᱜ ᱠᱟᱱᱟ ᱴᱟᱴᱴᱩ᱾ ᱦᱮᱸ, ᱱᱮᱛᱟᱨ ᱡᱩᱜᱽ ᱢᱟ ᱟᱹᱰᱤ ᱪᱟᱞᱟᱜ ᱠᱟᱱ᱾ ᱦᱮᱸ, ᱟᱫᱚ ᱢᱤᱫᱴᱮᱡ ᱥᱩᱭ ᱛᱮᱜᱮ ᱩᱱᱤ ᱫᱚ ᱡᱚᱛᱚ ᱠᱟᱥᱴᱚᱢᱟᱨᱮ ᱯᱟᱹᱴᱤ ᱤᱫᱤᱭᱮᱫ ᱠᱚᱣᱟ᱾ ᱢᱤᱫᱴᱮᱡ ᱦᱮᱯᱟᱴᱟᱭᱴᱤᱥ ᱯᱮᱥᱮᱱᱴ ᱦᱚᱭᱛᱳ ᱯᱟᱹᱴᱤ ᱠᱮᱫᱮᱭᱟ ᱢᱤᱫᱴᱮᱡ ᱦᱚᱲ, ᱩᱱᱤ ᱫᱚ ᱠᱮᱨᱤᱭᱟᱨ ᱞᱮᱠᱟ ᱢᱮᱱᱟᱭᱟ᱾ ᱦᱮᱸ, ᱵᱟᱭ ᱵᱮᱥ ᱩᱛᱟᱹᱨ ᱟᱠᱟᱱᱟ᱾ ᱩᱱᱤᱭᱟᱜ ᱢᱟᱭᱟᱢ ᱟᱫᱚ ᱟᱨ ᱢᱤᱫ ᱦᱚᱲ ᱨᱮ ᱯᱟᱹᱴᱤ ᱠᱷᱟᱸᱡᱚᱣᱟᱭ ᱠᱷᱟᱡ ᱜᱮ ᱟᱫᱚ ᱩᱱᱤ ᱵᱷᱟᱭᱨᱟᱥ ᱫᱚᱭ ᱰᱷᱮᱨ ᱪᱟᱞᱟᱜᱼᱟ᱾ ᱟᱨ ᱩᱱᱤ ᱧᱟᱢᱮᱭᱟ᱾ ᱟᱨ ᱛᱮᱥᱟᱨᱟᱜ ᱫᱚ ᱦᱩᱭᱩᱜ ᱠᱟᱱᱟ ᱦᱟᱥᱯᱟᱛᱟᱞ ᱠᱚᱨᱮ ᱚᱠᱟ ᱠᱚ ᱯᱟᱹᱴᱤᱭᱮᱫ ᱠᱚ, ᱚᱱᱟ ᱢᱤᱫ ᱥᱩᱭ ᱛᱮᱫᱚ ᱵᱟᱠᱚ ᱯᱟᱹᱴᱤ ᱠᱚᱣᱟ ᱱᱮᱛᱟᱨ, ᱚᱱᱟᱛᱮ ᱰᱤᱥᱯᱳᱡᱮᱵᱚᱞ ᱥᱤᱨᱤᱧᱡᱽ ᱠᱚ ᱵᱮᱵᱚᱦᱟᱨᱟ, ᱢᱟᱱᱮ ᱢᱤᱫ ᱫᱚᱢ ᱢᱟᱭᱟᱢ ᱦᱟᱛᱟᱣᱟ, ᱢᱤᱫ ᱫᱚᱢ ᱯᱟᱹᱴᱤᱭᱟ, ᱢᱤᱫ ᱫᱚᱢ ᱨᱟᱹᱯᱩᱫ ᱠᱟᱛᱮ ᱜᱤᱰᱤ ᱠᱟᱜ ᱦᱩᱭᱩᱜᱼᱟ᱾ ᱱᱚᱣᱟ ᱠᱟᱱᱟ ᱡᱚᱛᱚ ᱠᱷᱚᱡ ᱢᱚᱡᱟ ᱦᱟᱥᱯᱟᱛᱟᱞ ᱱᱮᱛᱟᱨ ᱫᱚ ᱱᱚᱝᱠᱟ ᱜᱮ ᱪᱟᱞᱟᱜ ᱠᱟᱱᱟ᱾ ᱟᱨ ᱢᱤᱫᱴᱮᱡ ᱫᱚ ᱦᱩᱭᱩᱜ ᱠᱟᱱᱟ ᱨᱟᱥᱟ᱾ ᱨᱟᱥᱟ ᱫᱚ ᱦᱩᱭᱩᱜ ᱠᱟᱱᱟ ᱚᱱᱮ ᱢᱤᱫᱴᱮᱡ ᱠᱩᱲᱤ ᱜᱤᱫᱽᱨᱟᱹ ᱟᱨ ᱢᱤᱫᱴᱮᱡ ᱠᱚᱲᱟ ᱜᱤᱫᱽᱨᱟᱹ ᱢᱮᱞᱟ ᱢᱮᱥᱟ ᱦᱩᱭ ᱞᱮᱱ ᱠᱷᱟᱡ ᱱᱚᱣᱟ ᱨᱟᱥᱟ ᱛᱮᱦᱚᱸ ᱱᱚᱣᱟ ᱦᱮᱯᱟᱴᱟᱭᱴᱤᱥ B ᱦᱩᱭ ᱫᱟᱲᱮᱭᱟᱜᱼᱟ᱾ ᱟᱪᱪᱷᱟ᱾ ᱟᱨ ᱱᱚᱜᱼᱚᱭ ᱦᱮᱯᱟᱴᱟᱭᱴᱤᱥ ᱟᱨᱦᱚᱸ ᱞᱟᱝ ᱞᱟᱦᱟ ᱪᱟᱞᱟᱜᱼᱟ, ᱦᱮᱯᱟᱴᱟᱭᱴᱤᱥ B ᱢᱚᱛᱚ ᱫᱚ ᱵᱟᱝ, ᱦᱮᱯᱟᱴᱟᱭᱴᱤᱥ D, hepatitis C ᱟᱨ D ᱱᱩᱠᱤᱱ ᱦᱚᱸ ᱱᱚᱣᱟ ᱨᱮᱜᱮ ᱢᱮᱱᱟᱜ ᱠᱤᱱᱟ᱾ ᱱᱚᱝᱠᱟ ᱛᱮᱜᱮ ᱠᱚ ᱱᱩᱠᱩ ᱠᱚ ᱯᱟᱥᱱᱟᱜᱼᱟ᱾ ᱟᱪᱪᱷᱟ, ᱟᱫᱚᱢ ᱞᱟᱹᱭᱮᱫᱼᱟ ᱢᱟᱭᱟᱢ ᱢᱤᱫ ᱦᱚᱲ ᱟᱨ ᱢᱤᱫ ᱦᱚᱲ ᱢᱟᱭᱟᱢᱮ ᱮᱢᱟᱫᱮᱭᱟ, ᱟᱨ ᱩᱱᱤ ᱴᱷᱮᱱ ᱡᱩᱫᱤ ᱱᱤᱭᱟᱹ ᱟᱡᱟᱨ ᱨᱮᱱ ᱵᱷᱟᱭᱨᱟᱥ ᱢᱟᱲᱟᱝ ᱠᱷᱚᱱ ᱠᱚ ᱛᱟᱦᱮᱱᱟ, ᱮᱱᱠᱷᱟᱱ ᱫᱚ ᱱᱤᱭᱟᱹ ᱠᱚᱫᱚ ᱧᱟᱧᱟᱢᱟ᱾ ᱧᱟᱧᱟᱢ ᱜᱮᱭᱟ᱾ ᱟᱫᱚ ᱥᱚᱨᱠᱟᱨᱤ ᱵᱞᱟᱰ ᱵᱮᱝᱠ ᱟᱨ ᱵᱟᱝᱠᱷᱟᱱ ᱡᱟᱦᱟᱸ ᱵᱞᱟᱰ ᱵᱮᱝᱠ ᱠᱚᱨᱮ ᱡᱟᱦᱟᱸ ᱢᱟᱭᱟᱢ ᱮᱢᱚᱜ ᱠᱟᱱ ᱫᱚ, ᱚᱱᱟ ᱠᱚᱨᱮ ᱠᱷᱚᱱ ᱦᱚᱸ ᱠᱤ ᱱᱚᱣᱟ ᱵᱤᱯᱚᱫ ᱫᱚ ᱛᱟᱦᱮᱱ ᱜᱮᱭᱟ? ᱵᱤᱯᱚᱫ ᱫᱚ ᱚᱸᱰᱮ ᱠᱷᱚᱡ ᱫᱚ ᱚᱠᱟ ᱠᱷᱚᱡ ᱦᱩᱭᱩᱜᱼᱟ ᱵᱟᱵᱚᱱ ᱵᱩᱡᱟ, ᱠᱤᱱᱛᱩ ᱢᱟᱭᱟᱢ ᱫᱚ ᱵᱤᱰᱟᱹᱣ ᱠᱟᱛᱮ ᱠᱚ ᱮᱢᱚᱜᱼᱟ᱾ ᱛᱤᱱᱨᱮ ᱱᱮᱜᱮᱴᱤᱵᱷ ᱛᱟᱦᱮᱱᱟ ᱛᱚᱵᱮ ᱜᱮ ᱚᱱᱟ ᱢᱟᱭᱟᱢ ᱫᱚ, ᱟᱨ ᱡᱩᱫᱤ ᱚᱱᱟ ᱯᱚᱡᱤᱴᱤᱵᱷ ᱡᱟᱦᱟᱸ ᱠᱟᱨᱚᱱ ᱛᱮ ᱧᱟᱢ ᱞᱮᱱᱠᱷᱟᱡ, ᱠᱟᱨᱚᱱ ᱠᱚᱭᱮᱠᱴᱤ ᱢᱟᱭᱟᱢ ᱨᱮᱭᱟᱜ ᱠᱚᱭᱮᱠᱴᱤ ᱵᱤᱰᱟᱹᱣ ᱢᱮᱱᱟᱜᱼᱟ, ᱡᱮᱢᱚᱱ ᱮᱰᱥ, ᱦᱮᱯᱟᱴᱟᱭᱴᱤᱥ B, C, ᱱᱚᱣᱟ ᱠᱚᱠᱚ ᱵᱤᱰᱟᱹᱣᱟ᱾ ᱱᱚᱣᱟ ᱠᱚ ᱛᱟᱦᱮᱱ ᱠᱷᱟᱡ ᱫᱚ ᱱᱚᱣᱟ ᱫᱚ ᱛᱤᱥ ᱦᱚᱸ ᱵᱟᱠᱚ ᱮᱢᱟ ᱠᱚᱣᱟ, ᱜᱤᱰᱤ ᱠᱟᱜᱼᱟ ᱠᱚ ᱱᱚᱣᱟ ᱢᱟᱭᱟᱢ ᱫᱚ᱾ ᱟᱨ ᱚᱱᱠᱟᱱ ᱡᱟᱦᱟᱸᱭ ᱟᱡᱟᱨ ᱨᱮᱠᱚ ᱯᱟᱲᱟᱣ ᱠᱟᱱ, ᱩᱱᱠᱩᱣᱟᱜ ᱢᱟᱭᱟᱢ ᱦᱚᱸ ᱡᱟᱹᱱᱤᱡ ᱵᱞᱟᱰ ᱵᱮᱝᱠ ᱨᱮᱫᱚ ᱵᱟᱠᱚ ᱦᱟᱛᱟᱣᱟ᱾ ᱯᱷᱚᱨᱢ ᱯᱷᱤᱞᱟᱯ ᱦᱚᱪᱚ ᱠᱚᱣᱟ, ᱩᱱ ᱡᱚᱠᱷᱮᱡ ᱠᱚ ᱠᱩᱞᱤ ᱠᱚᱣᱟ ᱡᱮ ᱟᱢᱟᱜ ᱫᱚ ᱪᱮᱫ ᱪᱮᱫ ᱠᱚ ᱢᱮᱱᱟᱜᱼᱟ, ᱡᱟᱦᱟᱱᱟᱜ ᱢᱮᱱᱟᱜᱼᱟ ᱥᱮ ᱵᱟᱝ᱾ ᱠᱟᱨᱚᱱ ᱥᱟᱯᱟ ᱢᱟᱭᱟᱢ, ᱵᱩᱜᱤ ᱢᱟᱭᱟᱢ ᱦᱟᱛᱟᱣ ᱠᱟᱛᱮ ᱵᱩᱜᱤ ᱡᱤᱱᱤᱥ ᱜᱮ ᱟᱵᱚ ᱫᱚ ᱨᱩᱜᱤ ᱠᱚ ᱮᱢᱟ ᱠᱚᱣᱟ᱾ ᱢᱟᱭᱟᱢ ᱦᱟᱛᱟᱣ ᱢᱟᱲᱟᱝ ᱱᱚᱝᱠᱟᱱᱟᱜ ᱴᱮᱥᱴ ᱛᱮ ᱵᱩᱡᱩᱜᱚᱜᱼᱟ ᱡᱮ ᱩᱱᱤᱭᱟᱜ ᱚᱱᱟ ᱢᱟᱭᱟᱢ ᱨᱮ ᱦᱮᱯᱟᱴᱟᱭᱴᱤᱥ B ᱢᱮᱱᱟᱜ ᱟᱠᱟᱫᱟ ᱥᱮ ᱵᱟᱝᱟ? ᱢᱟᱭᱟᱢ ᱮᱢᱚᱜ ᱡᱚᱠᱷᱮᱡ ᱫᱚ ᱠᱩᱠᱞᱤ ᱛᱮᱜᱮ ᱠᱚ ᱯᱟᱨᱚᱢᱟ᱾ ᱟᱪᱪᱷᱟ᱾ ᱢᱮᱱᱠᱷᱟᱱ ᱢᱟᱭᱟᱢ ᱦᱟᱛᱟᱣ ᱠᱟᱛᱮ ᱯᱩᱨᱟᱹ ᱠᱚ ᱵᱤᱰᱟᱹᱣᱟ ᱚᱱᱟ ᱢᱟᱭᱟᱢ, ᱛᱚᱵᱮ ᱯᱟᱥ ᱞᱮᱱᱠᱷᱟᱡ ᱛᱚᱵᱮ ᱜᱮ ᱚᱱᱟ ᱫᱚ ᱟᱫᱚ ᱠᱚ ᱦᱟᱥᱯᱟᱛᱟᱞ ᱵᱞᱟᱰ ᱵᱮᱝᱠ ᱨᱮᱠᱚ ᱠᱚ ᱮᱞᱟᱣᱟ᱾ ᱛᱟᱭᱚᱢ ᱛᱮ ᱤᱱᱟᱹ ᱫᱚᱠᱚ ᱵᱤᱰᱟᱹᱣᱟ᱾ ᱢᱮᱱᱠᱷᱟᱱ ᱡᱩᱫᱤ ᱚᱱᱟ ᱠᱚ ᱵᱟᱹᱲᱤᱡᱟᱜ ᱠᱚ ᱩᱰᱩᱠ ᱞᱮᱱᱠᱷᱟᱡ, ᱯᱚᱡᱤᱴᱤᱵᱷ ᱡᱮ ᱵᱷᱟᱭᱨᱟᱥ ᱢᱮᱱᱟᱜ ᱠᱚᱣᱟ, ᱦᱮᱸ, ᱱᱩᱭ ᱵᱷᱟᱭᱨᱟᱥ ᱢᱮᱱᱟᱭᱟ, B ᱢᱮᱱᱟᱭᱟ, C ᱢᱮᱱᱟᱭᱟ, ᱦᱮᱸ, D ᱢᱮᱱᱟᱭᱟ, ᱱᱚᱣᱟ ᱛᱟᱦᱞᱮ ᱱᱚᱣᱟ ᱠᱚᱫᱚ ᱠᱚ ᱟᱫᱚ ᱱᱚᱣᱟ ᱢᱟᱭᱟᱢ ᱫᱚᱠᱚ ᱫᱩᱞ ᱜᱤᱰᱤ ᱠᱟᱜᱼᱟ᱾ ᱟᱪᱪᱷᱟ᱾ ᱠᱟᱨᱚᱱ ᱱᱚᱜᱼᱚ ᱱᱚᱣᱟ ᱵᱟᱹᱲᱤᱡᱟᱜ ᱵᱷᱚᱨᱟᱣ ᱠᱟᱛᱮ ᱢᱤᱫ ᱦᱚᱲ ᱛᱚ ᱵᱟᱵᱚᱱ ᱞᱚᱠᱥᱟᱱ ᱫᱟᱲᱮᱭᱟᱜᱼᱟ᱾ ᱟᱨ ᱚᱠᱚᱭ ᱧᱟᱢ ᱟᱠᱟᱱ ᱩᱱᱤ ᱠᱚ ᱡᱳᱜᱟᱡᱳᱜᱮᱭᱟ ᱡᱮ ᱟᱢᱟᱜ ᱢᱮᱱᱟᱜᱼᱟ, ᱟᱢ ᱫᱚ ᱪᱤᱠᱤᱛᱥᱟ ᱦᱚᱪᱚᱜ ᱢᱮ ᱥᱮ ᱧᱮᱞ ᱡᱩᱛ ᱦᱚᱪᱚᱜ ᱢᱮ᱾ ᱟᱪᱪᱷᱟ, ᱮᱱᱠᱷᱟᱱ ᱛᱟᱦᱞᱮ ᱡᱟᱦᱟᱸ ᱥᱚᱨᱠᱟᱨᱤ ᱵᱞᱟᱰ ᱵᱮᱝᱠ ᱠᱚ ᱠᱷᱚᱱ ᱧᱟᱢᱚᱜ ᱠᱟᱱ, ᱚᱸᱰᱮ ᱫᱚ ᱱᱚᱝᱠᱟᱱᱟᱜ ᱵᱤᱰᱟᱹᱣ ᱠᱚ ᱦᱩᱭᱩᱜ ᱛᱮ ᱤᱱᱟᱹ ᱵᱚᱛᱚᱨ ᱫᱚ ᱵᱟᱝ ᱛᱟᱦᱮᱱ ᱠᱟᱱᱟ᱾ ᱤᱱᱟᱹ ᱵᱚᱛᱚᱨ ᱫᱚ ᱵᱟᱝ ᱛᱟᱦᱮᱱᱟ᱾ ᱵᱟᱝ ᱛᱟᱦᱮᱱ ᱠᱟᱱᱟ᱾ ᱢᱮᱱᱠᱷᱟᱱ ᱠᱚᱲᱟ ᱠᱩᱲᱤ ᱠᱚᱣᱟᱜ ᱡᱟᱦᱟᱸ ᱦᱚᱲᱢᱚ ᱢᱮᱞᱟ ᱢᱮᱥᱟ ᱠᱟᱨᱚᱱ ᱛᱮ ᱡᱟᱦᱟᱸ ᱪᱷᱟᱲᱟᱜ ᱨᱮᱱᱟᱜ, ᱨᱳᱜᱽ ᱟᱡᱟᱨ ᱯᱟᱥᱱᱟᱜ ᱨᱮᱱᱟᱜ ᱡᱟᱦᱟᱸ ᱪᱟᱱᱥᱮᱥ ᱠᱚ ᱛᱟᱦᱮᱱ ᱠᱟᱱᱟ, ᱤᱱᱟᱹ ᱵᱤᱫᱟᱹᱞ ᱫᱚ ᱥᱚᱱᱛᱚᱨᱚᱜ ᱞᱟᱜᱟᱣ ᱵᱚᱱᱟ᱾ ᱚᱱᱟ ᱫᱚ ᱠᱷᱩᱵ ᱫᱚᱨᱠᱟᱨ ᱠᱟᱱᱟ, ᱠᱟᱨᱚᱱ ᱡᱚᱛᱚ ᱦᱚᱲᱟᱜ ᱨᱮ ᱚᱱᱮ ᱢᱮᱱ B ᱛᱟᱦᱮᱱ ᱠᱷᱟᱡ ᱜᱮ ᱮᱠᱫᱚᱢ ᱥᱟᱥᱟᱝ ᱜᱮ ᱧᱮᱞᱚᱜᱼᱟ, ᱱᱚᱣᱟ ᱦᱚᱸ ᱵᱟᱝ ᱠᱟᱱᱟ᱾ ᱠᱟᱨᱚᱱ ᱵᱤᱥᱩᱜ ᱥᱮᱡ ᱢᱮᱱᱟᱜᱼᱟ, ᱠᱤᱱᱛᱩ ᱵᱷᱟᱭᱨᱟᱥ ᱫᱚ ᱟᱹᱰᱤ ᱠᱚᱢ ᱜᱮᱠᱚ ᱛᱟᱦᱮᱱᱟ, ᱠᱤᱱᱛᱩ ᱦᱚᱲᱢᱚ ᱨᱮᱠᱚ ᱵᱟᱧᱪᱟᱣ ᱛᱟᱦᱮᱱᱟ᱾ ᱟᱫᱚ ᱱᱩᱠᱩ ᱫᱚ ᱪᱮᱫ ᱞᱮᱠᱟ ᱵᱚᱱ ᱢᱮᱱᱟ, ᱠᱮᱨᱤᱭᱟᱨ ᱞᱮᱠᱟ ᱵᱚᱱ ᱢᱮᱛᱟ ᱠᱚᱣᱟ, ᱟᱹᱥᱩᱞᱮᱫ ᱠᱚᱣᱟ ᱞᱮᱠᱟ᱾ ᱟᱫᱚ ᱟᱹᱥᱩᱞ ᱨᱮ ᱢᱮᱱᱟᱜ ᱟᱠᱟᱫ ᱠᱚᱣᱟ ᱟᱭᱟᱜ ᱦᱚᱲᱢᱚ ᱨᱮ, ᱦᱚᱲᱢᱚ ᱨᱮ, ᱢᱮᱱᱠᱷᱟᱱ ᱵᱟᱦᱨᱮ ᱠᱷᱚᱱ ᱡᱟᱦᱟᱱᱟᱜ ᱞᱚᱠᱠᱷᱚᱱ ᱫᱚ ᱵᱟᱝ ᱧᱮᱞᱚᱜ ᱠᱟᱱᱟ᱾ ᱟᱪᱪᱷᱟ᱾ ᱱᱚᱝᱠᱟ ᱦᱚᱸ ᱢᱮᱱᱟᱜ ᱠᱚᱣᱟ᱾ ᱟᱫᱚ ᱱᱩᱠᱩ ᱡᱩᱫᱤ ᱠᱚ ᱢᱮᱞᱟ ᱢᱮᱥᱟ ᱪᱮᱛᱟᱱ ᱠᱷᱚᱱ ᱢᱟ ᱢᱚᱡᱽ ᱜᱮ ᱧᱮᱞᱚᱜ ᱠᱟᱱ, ᱵᱷᱤᱛᱨᱤ ᱦᱚᱲᱢᱚ ᱫᱚ ᱪᱮᱫ ᱢᱮᱱᱟᱜ ᱛᱟᱭᱟ? ᱚᱱᱟᱛᱮ ᱱᱚᱜᱼᱚ ᱱᱚᱣᱟ ᱠᱚᱫᱚ ᱡᱟᱦᱟᱱᱟᱜ ᱚᱯᱟᱨᱮᱥᱚᱱ ᱠᱚᱨᱮ ᱦᱚᱸ ᱰᱟᱠᱛᱟᱨ ᱠᱚ ᱥᱮ ᱡᱟᱦᱟᱱᱟᱜ ᱨᱮᱦᱚᱸ ᱱᱚᱜᱼᱚ ᱱᱚᱣᱟ ᱫᱚ ᱵᱤᱰᱟᱹᱣ ᱠᱚ ᱯᱟᱨᱚᱢᱟ ᱡᱮ ᱢᱮᱱᱟᱜᱼᱟ ᱥᱮ ᱵᱟᱹᱱᱩᱜᱼᱟ, ᱠᱟᱨᱚᱱ ᱪᱮᱛᱟᱱ ᱠᱷᱚᱱ ᱫᱚ ᱵᱟᱝ ᱧᱮᱞ ᱴᱷᱤᱠᱚᱜᱼᱟ᱾ ᱟᱫᱚ ᱱᱩᱠᱩ ᱱᱚᱜᱼᱚ ᱱᱚᱝᱠᱟ ᱢᱮᱞᱟ ᱢᱮᱥᱟ ᱨᱮ ᱡᱟᱦᱟᱸ ᱞᱮᱠᱟ ᱠᱚ ᱯᱟᱲᱟᱣ ᱞᱮᱱᱠᱷᱟᱡ ᱱᱩᱠᱩ, ᱟᱫᱚ ᱱᱩᱭ ᱫᱚ ᱩᱪᱟᱹᱲ ᱠᱚᱣᱟ᱾ ᱟᱪᱪᱷᱟ, ᱮᱱᱠᱷᱟᱱ ᱟᱹᱰᱤ ᱥᱚᱱᱛᱚᱨ ᱨᱮ ᱛᱟᱦᱮᱱ ᱦᱩᱭᱩᱜᱼᱟ᱾ ᱥᱚᱱᱛᱚᱨ ᱨᱮ ᱱᱚᱣᱟ ᱠᱚᱫᱚ ᱛᱟᱦᱮᱱ ᱦᱩᱭᱩᱜᱼᱟ᱾ ᱟᱫᱚ ᱡᱟᱦᱟᱸᱭ ᱢᱚᱱᱮ ᱠᱟᱜ ᱢᱮ ᱱᱚᱝᱠᱟᱱᱟᱜ ᱟᱡᱟᱨ ᱠᱚ ᱧᱟᱢᱮᱭᱟ, ᱪᱟᱦᱮ ᱦᱮᱯᱟᱴᱟᱭᱴᱤᱥ B ᱦᱩᱭᱮᱱ ᱟᱨ ᱵᱟᱝᱠᱷᱟᱱ ᱦᱮᱯᱟᱴᱟᱭᱴᱤᱥ D, ᱦᱚᱲᱢᱚ ᱨᱮ ᱪᱮᱫ ᱞᱮᱠᱟᱱ ᱚᱥᱩᱵᱤᱫᱷᱟ ᱠᱚ ᱧᱮᱞᱚᱜᱚᱜᱼᱟ? ᱱᱚᱣᱟ ᱠᱚᱫᱚ ᱵᱟᱨ ᱨᱚᱠᱚᱢ ᱦᱩᱭ ᱫᱟᱲᱮᱭᱟᱜᱼᱟ᱾ ᱚᱱᱮ ᱰᱟᱠᱛᱟᱨᱤ ᱛᱮᱠᱚ ᱢᱮᱱᱟ ᱮᱠᱤᱭᱩᱴ, ᱢᱟᱱᱮ ᱦᱮᱯᱟᱴᱟᱭᱴᱤᱥ A ᱞᱮᱠᱟ ᱡᱚᱱᱰᱤᱥ ᱠᱚ ᱧᱟᱢ ᱠᱮᱫᱮᱭᱟ, ᱦᱮᱸ᱾ ᱩᱱᱤᱭᱟᱜ ᱪᱮᱫ ᱞᱮᱠᱟ ᱯᱟᱹᱦᱤᱞ ᱪᱮᱫ ᱞᱮᱠᱟ ᱛᱟᱦᱮᱸ ᱠᱟᱱᱟ, ᱠᱚᱢᱡᱩᱨᱤ, ᱥᱟᱥᱟᱝ ᱜᱮ ᱧᱮᱞᱚᱜ, ᱛᱟᱨᱯᱚᱨ ᱱᱚᱰᱮ ᱵᱮᱡ ᱵᱮᱡ ᱟᱹᱭᱠᱟᱹᱣ, ᱱᱚᱣᱟ ᱠᱚᱫᱚ ᱡᱮᱢᱚᱱ ᱛᱟᱦᱮᱱ ᱜᱮᱭᱟ᱾ ᱢᱮᱱᱠᱷᱟᱱ ᱟᱨᱦᱚᱸ ᱢᱤᱫᱴᱮᱡ ᱚᱠᱟ ᱦᱟᱹᱴᱤᱧ ᱢᱮᱱᱟᱜᱼᱟ, ᱚᱱᱟ ᱫᱚ ᱠᱨᱚᱱᱤᱠ ᱠᱚ ᱢᱮᱛᱟᱜ ᱠᱟᱱᱟ᱾ ᱚᱱᱟ ᱫᱚ ᱦᱩᱭᱩᱜ ᱠᱟᱱᱟ ᱱᱚᱣᱟ ᱠᱚ ᱞᱚᱠᱠᱷᱚᱱ ᱫᱚ ᱵᱟᱝ ᱛᱟᱦᱮᱱᱟ᱾ ᱟᱪᱪᱷᱟ᱾ ᱩᱱᱤ ᱫᱚ ᱟᱹᱥᱩᱞᱤᱡ ᱡᱮᱢᱚᱱ ᱠᱚ ᱛᱟᱦᱮᱱ, ᱚᱱᱮ ᱚᱱᱠᱟᱭ ᱟᱹᱥᱩᱞ ᱠᱟᱫ ᱠᱚᱣᱟ ᱱᱩᱠᱩ ᱵᱷᱟᱭᱨᱟᱥ, ᱮᱵᱚᱝ ᱟᱭᱟᱜ ᱞᱚᱠᱠᱷᱚᱱ ᱫᱚ ᱱᱚᱣᱟ ᱠᱚᱫᱚ ᱯᱩᱨᱟᱹ ᱫᱚ ᱵᱟᱹᱱᱩᱜᱼᱟ᱾ ᱢᱮᱱᱠᱷᱟᱱ ᱡᱚᱛᱚ ᱠᱷᱚᱱ ᱵᱚᱛᱚᱨᱟᱜ ᱫᱚ ᱦᱩᱭᱩᱜ ᱠᱟᱱᱟ ᱱᱩᱠᱩ ᱦᱮᱯᱟᱴᱟᱭᱴᱤᱥ B, C ᱟᱨ D ᱯᱮᱭᱟ, ᱚᱱᱟ ᱤᱱᱵᱚᱨᱚ ᱠᱚ ᱵᱟᱹᱲᱤᱡᱟ᱾ ᱱᱚᱣᱟ ᱞᱟᱦᱟ ᱨᱮᱞᱟᱝ ᱜᱟᱞᱢᱟᱨᱟᱣ ᱴᱷᱤᱠ ᱠᱟᱜ, ᱱᱩᱱᱟᱹᱜ ᱠᱚ ᱵᱟᱹᱲᱤᱡᱟ, ᱰᱷᱤᱢᱟᱹ ᱩᱛᱟᱹᱨᱟᱭ ᱟᱵᱚᱣᱟᱜ ᱞᱤᱵᱷᱟᱨ᱾ ᱱᱚᱜᱼᱚ ᱱᱚᱣᱟ ᱜᱮ ᱢᱩᱥᱠᱤᱞᱟᱜ ᱫᱚ᱾ ᱟᱨ ᱪᱮᱛᱟᱱ ᱠᱷᱚᱡ ᱫᱚ ᱵᱟ ᱡᱟᱦᱟᱱᱟᱜ ᱫᱚ ᱚᱱᱟ ᱠᱨᱚᱱᱤᱠ ᱠᱮᱥ ᱨᱮᱫᱚ ᱵᱟᱝ ᱧᱮᱞ ᱧᱟᱢᱚᱜᱼᱟ᱾ ᱠᱨᱚᱱᱤᱠ ᱠᱮᱥ ᱢᱟᱱᱮ ᱫᱚᱥᱟᱨ ᱦᱟᱹᱴᱤᱧ ᱚᱠᱚᱭ ᱠᱚ ᱟᱹᱥᱩᱞ ᱠᱚ ᱠᱟᱱᱟ᱾ ᱱᱤᱭᱟᱹ ᱦᱟᱛᱟᱨ ᱜᱮ ᱱᱚᱝᱠᱟ ᱜᱮ᱾ ᱟᱪᱪᱷᱟ, ᱢᱚᱱᱮ ᱠᱟᱜ ᱢᱮ ᱢᱤᱫ ᱦᱚᱲ ᱴᱷᱮᱱ ᱦᱮᱯᱟᱴᱟᱭᱴᱤᱥ B, C ᱟᱨ ᱵᱟᱝᱠᱷᱟᱱ D ᱱᱩᱠᱩ ᱵᱷᱟᱭᱨᱟᱥ ᱢᱮᱱᱟᱜ ᱟᱠᱟᱫ ᱠᱚᱣᱟ, ᱵᱟᱦᱨᱮ ᱠᱷᱚᱱ ᱫᱚ ᱚᱠᱟ ᱞᱮᱠᱟ ᱛᱮᱦᱚᱸ ᱢᱟᱞᱩᱢ ᱫᱚ ᱵᱟᱝ ᱦᱩᱭᱩᱜ ᱠᱟᱱᱟ, ᱡᱟᱦᱟᱱᱟᱜ ᱚᱥᱩᱵᱤᱫᱷᱟ ᱠᱚᱦᱚᱸ ᱵᱟᱹᱱᱩᱜ ᱟᱠᱟᱫ ᱛᱟᱭᱟ᱾ ᱱᱩᱠᱩ ᱦᱚᱸ ᱢᱤᱫ ᱨᱚᱠᱚᱢ ᱦᱟᱹᱴᱤᱧ ᱨᱮᱱ ᱤᱭᱟᱹ ᱠᱟᱱᱟ ᱠᱚ, ᱦᱚᱲ ᱠᱟᱱᱟ ᱠᱚ, ᱱᱩᱠᱩ ᱨᱮᱠᱚ ᱛᱟᱦᱮᱸ ᱫᱟᱲᱮᱭᱟᱜᱼᱟ᱾ ᱠᱟᱨᱚᱱ ᱛᱟᱦᱮᱸ ᱛᱟᱦᱮᱸ ᱛᱮ ᱱᱩᱠᱩ ᱟᱨᱦᱚᱸ ᱠᱚ ᱞᱟᱦᱟᱛᱮ ᱞᱮᱠᱟ ᱠᱚ ᱦᱮᱡ ᱫᱟᱲᱮᱭᱟᱜᱼᱟ, ᱡᱚᱱᱰᱤᱥ ᱜᱚᱫ ᱠᱮᱫᱮᱭᱟᱭ᱾ ᱱᱚᱣᱟ ᱫᱚᱠᱚ ᱢᱮᱛᱟᱜ ᱠᱟᱱᱟ, ᱰᱟᱠᱛᱟᱨᱤ ᱛᱮᱠᱚ ᱢᱮᱛᱟᱜ ᱠᱟᱱᱟ ᱨᱤᱮᱠᱴᱤᱵᱷᱮᱥᱚᱱ᱾ ᱟᱫᱚ ᱱᱚᱣᱟ ᱡᱩᱫᱤᱧ ᱞᱟᱹᱭ ᱞᱮᱠᱷᱟᱡ ᱵᱩᱜᱤᱛᱮ, ᱡᱮ ᱱᱩᱠᱩ ᱩᱠᱩ ᱩᱠᱩ ᱠᱚ ᱛᱟᱦᱮᱱ ᱠᱟᱱᱟ, ᱪᱩᱠᱩ ᱠᱚ ᱪᱩᱠᱩ ᱛᱟᱦᱮᱱ ᱠᱟᱱᱟ, ᱪᱮᱫ ᱦᱚᱸ ᱢᱩᱥᱠᱤᱞᱟᱜ ᱵᱟᱠᱚ ᱟᱹᱜᱩᱭᱮᱫᱟ ᱦᱚᱲᱢᱚ ᱨᱮ᱾ ᱢᱮᱱᱠᱷᱟᱱ ᱪᱮᱫ ᱪᱚ ᱚᱠᱟ ᱥᱩᱡᱳᱜᱽ ᱮ ᱧᱟᱢ ᱜᱚᱫ ᱠᱮᱫᱟ, ᱱᱩᱠᱩ ᱟᱨᱦᱚᱸ ᱠᱚ ᱰᱷᱮᱨ ᱧᱚᱜ ᱮᱱᱟ᱾ ᱢᱮᱱᱠᱷᱟᱱ ᱟᱨᱦᱚᱸ ᱥᱮ ᱯᱟᱹᱦᱤᱞ ᱞᱮᱠᱟ ᱪᱮᱫ ᱞᱮᱠᱟ ᱦᱮᱯᱟᱴᱟᱭᱴᱤᱥ A ᱞᱮᱠᱟ ᱪᱮᱫ ᱞᱮᱠᱟ ᱵᱚᱱ ᱧᱮᱞᱮᱫ ᱛᱟᱦᱮᱸᱫ, ᱯᱟᱹᱦᱤᱞ ᱞᱮᱠᱟ ᱚᱱᱠᱟ ᱜᱮ ᱞᱚᱠᱠᱷᱚᱱ ᱟᱨᱦᱚᱸ ᱩᱱᱠᱩ ᱠᱚᱜᱮ ᱥᱟᱥᱟᱝᱚᱜᱼᱟ ᱠᱚ, ᱠᱚᱢᱡᱩᱨᱤ ᱦᱩᱭᱩᱜ ᱛᱟᱠᱚᱣᱟ, ᱛᱟᱨᱯᱚᱨ ᱥᱟᱥᱟᱝ ᱜᱮ ᱨᱟᱪᱟ ᱛᱟᱭᱟ ᱠᱚ, ᱟᱭᱢᱟ ᱡᱚᱛᱚ ᱞᱚᱠᱠᱷᱚᱱ ᱜᱮ ᱱᱚᱝᱠᱟ ᱜᱮ ᱦᱮᱡ᱾ ᱟᱪᱪᱷᱟ, ᱢᱚᱱᱮ ᱠᱟᱜ ᱢᱮ ᱦᱮᱯᱟᱴᱟᱭᱴᱤᱥ B, C ᱟᱨ D ᱱᱤᱭᱟᱹ ᱟᱡᱟᱨ ᱨᱮᱱ ᱵᱷᱟᱭᱨᱟᱥ ᱢᱤᱫ ᱦᱚᱲᱟᱜ ᱦᱚᱲᱢᱚ ᱨᱮ ᱢᱮᱱᱟᱜ ᱟᱠᱟᱫ ᱠᱚᱣᱟ᱾ ᱟᱫᱚ ᱱᱚᱝᱠᱟᱱ ᱢᱤᱫ ᱦᱚᱲ ᱡᱩᱫᱤ ᱡᱟᱦᱟᱸᱭ ᱥᱟᱞᱟᱜ ᱵᱟᱯᱞᱟᱜ ᱮ ᱢᱚᱱᱮ ᱡᱚᱝᱟ, ᱟᱫᱚ ᱪᱮᱫ ᱞᱮᱠᱟ ᱦᱟᱯᱮᱱ ᱨᱮᱱ ᱜᱤᱫᱟᱹᱨ ᱠᱚᱴᱷᱮᱱ ᱦᱚᱸ ᱟᱨ ᱵᱟᱝᱠᱷᱟᱱ ᱥᱤ ᱯᱩᱨᱩᱥ ᱴᱷᱮᱱ ᱱᱤᱭᱟᱹ ᱩᱪᱟᱹᱲ ᱫᱟᱲᱮᱭᱟᱜᱼᱟ? ᱦᱮᱸ, ᱩᱪᱟᱹᱲ ᱫᱟᱲᱮᱭᱟᱜᱼᱟ᱾ ᱱᱚᱣᱟ ᱱᱩᱭ ᱨᱮ ᱢᱮᱱᱟᱜ ᱠᱚ ᱠᱷᱟᱡ ᱫᱚ ᱩᱪᱟᱹᱲ ᱫᱟᱲᱮᱭᱟᱜᱼᱟ᱾ ᱟᱫᱚ ᱱᱚᱣᱟ ᱠᱚᱫᱚ ᱠᱩᱞᱤ ᱡᱚᱝ ᱛᱮᱜᱮ ᱵᱩᱡᱷᱟᱹᱜᱼᱟ ᱡᱟᱦᱟᱱᱟᱜ ᱡᱚᱱᱰᱤᱥ ᱛᱟᱦᱮᱸ ᱠᱟᱱ ᱛᱟᱢᱟ ᱥᱮ ᱵᱟᱝ ᱛᱟᱦᱮᱸ ᱠᱟᱱ ᱛᱟᱢᱟ, ᱱᱚᱜᱼᱚ ᱱᱚᱣᱟ ᱠᱚ, ᱦᱮᱸ᱾ ᱟᱫᱚ ᱱᱚᱣᱟ ᱠᱚ ᱡᱟᱦᱟᱱᱟᱜ ᱡᱮ ᱫᱤᱜᱫᱷᱟᱹ ᱠᱚ ᱛᱟᱦᱮᱱ ᱠᱷᱟᱡ, ᱛᱟᱦᱞᱮ ᱱᱚᱣᱟ ᱠᱚᱫᱚ ᱵᱤᱰᱟᱹᱣ ᱠᱟᱛᱮ ᱜᱮ ᱠᱚᱨᱟᱣ᱾ ᱱᱮᱛᱟᱨ ᱡᱮᱢᱚᱱ ᱟᱵᱚ ᱛᱷᱮᱞᱟᱥᱮᱢᱤᱭᱟ ᱫᱚ ᱵᱟᱠᱚ ᱵᱟᱯᱞᱟ ᱦᱚᱪᱚ ᱟᱠᱚ ᱠᱟᱱᱟ ᱵᱤᱰᱟᱹᱣ ᱪᱷᱟᱲᱟ, ᱢᱮᱱᱠᱷᱟᱱ ᱟᱵᱚ ᱫᱤᱥᱚᱢ ᱨᱮᱱ ᱦᱚᱲ ᱫᱚ ᱱᱤᱛᱚᱜ ᱩᱱᱟᱹᱜ ᱫᱷᱟᱹᱵᱤᱡ ᱵᱟᱠᱚ ᱞᱟᱦᱟᱣ ᱟᱠᱟᱱᱟ᱾ ᱢᱮᱱᱠᱷᱟᱱ ᱚᱠᱚᱭ ᱠᱚ ᱞᱟᱦᱟᱣ ᱟᱠᱟᱱᱟ, ᱩᱱᱠᱩ ᱫᱚ ᱛᱷᱮᱞᱟᱥᱮᱢᱤᱭᱟ ᱠᱚ ᱵᱤᱰᱟᱹᱣ ᱦᱚᱪᱚᱭᱮᱫᱟ ᱟᱨ ᱠᱚ ᱵᱟᱯᱞᱟᱜ ᱠᱟᱱᱟ᱾ ᱱᱚᱣᱟ ᱦᱮᱯᱟᱴᱟᱭᱴᱤᱥ B, C ᱨᱮᱦᱚᱸ ᱱᱚᱜᱼᱚ ᱱᱚᱝᱠᱟ ᱜᱮ ᱞᱮᱱᱠᱷᱟᱱ ᱫᱚ ᱴᱷᱤᱠᱚᱜᱼᱟ᱾ ᱠᱟᱨᱚᱱ ᱜᱤᱫᱽᱨᱟᱹ ᱚᱠᱚᱭ ᱡᱟᱱᱟᱢᱚᱜᱼᱟ, ᱜᱤᱫᱽᱨᱟᱹ ᱚᱠᱚᱭ ᱦᱤᱡᱩᱜᱼᱟ, ᱦᱚᱲᱢᱚ ᱨᱮ ᱚᱠᱚᱭ ᱢᱟᱱᱮ ᱦᱟᱢᱟᱞᱚᱜᱼᱟ, ᱩᱱᱤ ᱞᱟᱹᱜᱤᱫ ᱫᱚ ᱱᱚᱜᱼᱚ ᱱᱚᱣᱟ ᱡᱩᱫᱤ ᱯᱚᱡᱤᱴᱤᱵᱷ ᱛᱟᱦᱮᱱ ᱠᱷᱟᱡ, ᱚᱱᱟ ᱢᱟᱱᱮ ᱠᱚ ᱢᱮᱛᱟᱜ ᱠᱟᱱ ᱧᱟᱢᱚᱜ ᱠᱷᱟᱡ, B ᱥᱮ C ᱥᱮ D ᱡᱟᱦᱟᱸᱴᱟᱜ ᱜᱮ ᱧᱟᱢᱚᱜ ᱠᱷᱟᱡ, ᱛᱟᱦᱞᱮ ᱫᱚ ᱠᱤᱱᱛᱩ ᱱᱚᱜᱼᱚ ᱱᱚᱣᱟ ᱜᱤᱫᱽᱨᱟᱹ ᱞᱟᱹᱜᱤᱫ ᱟᱹᱰᱤ ᱢᱩᱥᱠᱤᱞ ᱦᱩᱭᱩᱜᱼᱟ᱾ ᱩᱱᱤ ᱜᱤᱫᱽᱨᱟᱹ ᱵᱟᱵᱚᱱ ᱫᱚᱦᱚ ᱫᱟᱲᱮᱭᱟᱭᱟ ᱯᱟᱥᱮᱡ᱾ ᱟᱪᱪᱷᱟ᱾ ᱠᱟᱨᱚᱱ ᱩᱱᱤ ᱫᱚ ᱚᱱᱟ ᱯᱚᱡᱤᱴᱤᱵᱷ ᱱᱤᱭᱮ ᱩᱰᱩᱠᱚᱜᱼᱟ ᱥᱮ ᱱᱚᱥᱴᱚᱜ ᱟᱭ, ᱟᱡ ᱛᱮᱜᱮ ᱦᱚᱸ, ᱟᱡ ᱛᱮᱦᱚᱸᱭ ᱱᱚᱥᱴᱚ ᱫᱟᱲᱮᱭᱟᱜᱼᱟ᱾ ᱟᱹᱰᱤ ᱫᱤᱱ ᱨᱮ ᱡᱩᱫᱤ ᱡᱟᱦᱟᱸᱭ ᱧᱟᱢ ᱞᱮᱫ ᱠᱚᱣᱟ, ᱵᱮᱥ ᱵᱟᱲᱟᱣ ᱠᱟᱱᱟ ᱠᱚ, ᱟᱨᱮᱢ ᱞᱟᱹᱭ ᱠᱮᱫᱟ, ᱚᱱᱟ ᱫᱚ ᱛᱟᱭᱚᱢ ᱛᱮᱦᱚᱸ ᱟᱨᱚ ᱧᱟᱧᱟᱢᱟ᱾ ᱦᱮᱸ, ᱡᱩᱫᱤ ᱩᱱᱠᱩ ᱠᱚ ᱡᱤᱣᱮᱫ ᱛᱟᱦᱮᱱ ᱠᱷᱟᱡ᱾ ᱡᱩᱫᱤ ᱡᱤᱣᱮᱫ ᱠᱚ ᱛᱟᱦᱮᱱ ᱠᱷᱟᱡ᱾ ᱟᱨ ᱩᱱᱠᱩ ᱢᱟᱨᱟᱣ ᱠᱚ ᱞᱟᱹᱜᱤᱫ ᱨᱟᱱ ᱢᱮᱱᱟᱜᱼᱟ᱾ ᱩᱱᱠᱩ ᱱᱤᱛ B ᱦᱩᱭ ᱠᱟᱱᱟ ᱥᱮ C ᱦᱩᱭ ᱠᱟᱱᱟ, ᱩᱱᱠᱩ ᱢᱟᱱᱮ ᱩᱱᱠᱩ ᱫᱚ ᱢᱟᱨᱟᱣ ᱠᱚ ᱞᱟᱹᱜᱤᱫ ᱨᱟᱱ ᱢᱮᱱᱟᱜᱼᱟ᱾ ᱨᱟᱱ ᱡᱚᱢ ᱤᱫᱤ ᱦᱩᱭᱩᱜᱼᱟ ᱟᱨ ᱰᱟᱠᱛᱟᱨ ᱴᱷᱮᱡ ᱚᱱᱟ ᱢᱟᱱᱮ ᱡᱟᱣᱜᱮ ᱵᱤᱰᱟᱹᱣ ᱦᱚᱪᱚᱭ ᱦᱩᱭᱩᱜᱼᱟ ᱡᱮ ᱱᱩᱠᱩ ᱫᱚ ᱢᱮᱱᱟᱜ ᱠᱚᱣᱟ ᱥᱮ ᱵᱟᱝ ᱤᱧᱟᱹᱜ ᱦᱚᱲᱢᱚ ᱨᱮ, ᱱᱩᱱᱟᱹᱜ ᱫᱤᱱ ᱨᱟᱱᱤᱧ ᱡᱚᱢ ᱠᱮᱫᱟ, ᱡᱤᱣᱮᱫ ᱢᱮᱱᱟᱜ ᱠᱚᱣᱟ ᱥᱮ ᱵᱟᱝ᱾ ᱟᱫᱚ ᱨᱟᱱ ᱡᱚᱢ ᱡᱚᱢ ᱛᱮ ᱡᱚᱠᱷᱚᱱ ᱵᱩᱡᱷᱟᱹᱜᱼᱟ ᱟᱨᱦᱚᱸ ᱢᱤᱫ ᱥᱚᱢᱚᱭ ᱯᱚᱨ ᱟᱨᱦᱚᱸ ᱠᱚ ᱵᱤᱰᱟᱹᱣ ᱮᱭᱟ, ᱛᱚᱠᱷᱚᱱ ᱠᱚ ᱵᱩᱡᱷᱟᱹᱣᱟ ᱡᱮ ᱱᱩᱭᱟᱜ ᱦᱚᱲᱢᱚ ᱨᱮᱫᱚ ᱟᱨ ᱫᱚ ᱵᱟᱹᱱᱩᱜ ᱠᱚᱣᱟ, ᱱᱩᱭ ᱫᱚᱭ ᱯᱷᱟᱸᱠᱟᱭᱟ᱾ ᱟᱪᱪᱷᱟ, ᱩᱱ ᱫᱚ ᱟᱫᱚ ᱜᱤᱫᱽᱨᱟᱹ ᱡᱟᱱᱟᱢᱚᱜ ᱛᱮ ᱥᱮ ᱵᱟᱯᱞᱟᱜ ᱛᱮ ᱫᱚ ᱡᱟᱦᱟᱱᱟᱜ ᱫᱚ ᱚᱥᱩᱵᱤᱫᱷᱟ ᱵᱟᱹᱱᱩᱜ ᱟᱠᱟᱫᱼᱟ᱾ ᱛᱤᱱᱟᱹᱜ ᱫᱤᱱ ᱨᱟᱱ ᱠᱚ ᱡᱚᱢ ᱵᱟᱲᱟᱭ ᱦᱩᱭᱩᱜᱼᱟ ᱱᱤᱭᱟᱹ B, C ᱟᱨ ᱵᱟᱝᱠᱷᱟᱱ D ᱞᱟᱹᱜᱤᱫ ᱛᱮ? ᱚᱱᱟ ᱫᱚ ᱦᱚᱲᱢᱚ ᱪᱮᱛᱟᱱ ᱨᱮ ᱱᱤᱨᱵᱷᱚᱨᱟ, ᱢᱤᱢᱤᱫ ᱜᱚᱴᱮᱡ ᱦᱚᱲᱢᱚ ᱢᱤᱢᱤᱫ ᱜᱚᱴᱮᱡ ᱪᱮᱛᱟᱱ᱾ ᱚᱠᱚᱭᱟᱜ ᱫᱚ ᱨᱩᱠᱷᱤᱭᱟᱹᱣ ᱫᱟᱲᱮ, ᱤᱢᱤᱭᱩᱱ ᱥᱤᱥᱴᱮᱢ ᱵᱟᱝ ᱢᱚᱸᱡᱽ ᱛᱟᱦᱮᱱ ᱛᱟᱠᱚᱣᱟ, ᱚᱠᱚᱭ ᱫᱚ ᱵᱩᱜᱤ ᱜᱮᱭᱟ, ᱚᱱᱟᱛᱮ ᱚᱱᱟ ᱫᱚ ᱵᱮᱥ ᱟᱭᱢᱟ ᱫᱤᱱ ᱜᱮ ᱡᱚᱢ ᱦᱩᱭᱩᱜᱼᱟ ᱨᱟᱱ᱾ ᱚᱠᱚᱭᱟᱜ ᱫᱚ 6 ᱢᱟᱥ ᱡᱚᱢ ᱦᱩᱭᱩᱜᱼᱟ, ᱚᱠᱚᱭ ᱫᱚ 1 ᱵᱚᱪᱷᱚᱨ ᱡᱚᱢ ᱦᱩᱭᱩᱜᱼᱟ, ᱚᱠᱚᱭ ᱫᱚ 2 ᱵᱚᱪᱷᱚᱨ ᱡᱚᱢ ᱦᱩᱭᱩᱜᱼᱟ᱾ ᱱᱚᱣᱟ ᱫᱚ ᱵᱟᱵᱚᱱ ᱜᱚᱴᱟ ᱫᱟᱲᱮᱭᱟᱜᱼᱟ, ᱚᱱᱟ ᱫᱚ ᱚᱱᱟ ᱢᱮᱰᱤᱠᱮᱞ ᱨᱤᱯᱳᱨᱴ ᱪᱮᱫ ᱞᱮᱠᱟᱭ ᱢᱮᱱᱟ ᱚᱱᱠᱟ ᱜᱮ ᱨᱟᱱ ᱡᱚᱢ ᱦᱩᱭᱩᱜᱼᱟ᱾ ᱟᱪᱪᱷᱟ᱾ ᱟᱫᱚ ᱱᱚᱣᱟ ᱦᱮᱯᱟᱴᱟᱭᱴᱤᱥ D ᱨᱮᱱᱟᱜ ᱦᱚᱸ ᱤᱱᱠᱟᱹ ᱜᱮ ᱠᱟᱱᱟ, ᱞᱚᱠᱠᱷᱚᱱ ᱠᱚᱫᱚ ᱤᱱᱠᱟᱹ ᱜᱮ ᱧᱮᱞᱚᱜᱚᱜᱼᱟ? ᱦᱮᱯᱟᱴᱟᱭᱴᱤᱥ ᱨᱮ B ᱟᱨ C ᱱᱩᱠᱤᱱ ᱫᱚᱠᱤᱱ ᱢᱩᱥᱠᱤᱞ ᱠᱟᱱ ᱜᱮᱭᱟ, ᱢᱮᱱᱠᱷᱟᱱ D ᱚᱠᱚᱭᱴᱟᱜ ᱱᱤᱛ ᱵᱚᱱ ᱢᱮᱛᱟᱭ ᱠᱟᱱ, ᱩᱱᱤ ᱫᱚ B ᱡᱩᱫᱤ ᱯᱚᱡᱤᱴᱤᱵᱷ ᱮ ᱛᱟᱦᱮᱱ ᱠᱷᱟᱡ ᱛᱚᱵᱮ ᱦᱩᱭ ᱫᱟᱲᱮᱭᱟᱜᱼᱟ᱾ ᱩᱱᱤ ᱫᱚ ᱟᱹᱰᱤ ᱥᱩᱡᱳᱜᱤᱡ ᱦᱮᱯᱟᱴᱟᱭᱴᱤᱥ ᱵᱷᱟᱭᱨᱟᱥ ᱠᱟᱱᱟᱭ᱾ ᱟᱪᱪᱷᱟ᱾ D ᱫᱚ B ᱚᱠᱚᱭ ᱯᱚᱡᱤᱴᱤᱵᱷ ᱩᱱᱠᱩ ᱨᱮᱜᱮ ᱦᱩᱭᱩᱜᱼᱟ᱾ D ᱫᱚ ᱟᱡ ᱛᱮᱫᱚ ᱵᱟᱭ ᱦᱩᱭ ᱫᱟᱲᱮᱭᱟᱜᱼᱟ᱾ ᱚᱱᱟᱛᱮ ᱡᱟᱦᱟᱸ ᱞᱮᱠᱟ D ᱡᱩᱫᱤ ᱱᱩᱭᱮ ᱧᱟᱢ ᱞᱮᱱᱠᱷᱟᱡ ᱯᱚᱡᱤᱴᱤᱵᱷ ᱡᱟᱦᱟᱸ ᱞᱮᱠᱟᱛᱮ, ᱛᱟᱦᱞᱮ ᱥᱚᱸᱜᱮ ᱥᱚᱸᱜᱮ ᱜᱮ ᱩᱱᱤ ᱦᱮᱯᱟᱴᱟᱭᱴᱤᱥ B vaccine ᱮᱢᱟᱭ ᱦᱩᱭᱩᱜᱼᱟ᱾ ᱦᱮᱯᱟᱴᱟᱭᱴᱤᱥ B ᱢᱟᱨᱟᱣ ᱞᱮᱱᱠᱷᱟᱡ ᱩᱱᱤ D ᱦᱚᱸᱭ ᱢᱟᱨᱟᱜᱼᱟ᱾ ᱟᱪᱪᱷᱟ, ᱮᱱᱠᱷᱟᱱ ᱦᱮᱯᱟᱴᱟᱭᱴᱤᱥ B ᱡᱟᱦᱟᱸᱭᱟᱜ ᱢᱮᱱᱟᱜᱼᱟ, ᱩᱱᱤ ᱫᱚ ᱦᱮᱯᱟᱴᱟᱭᱴᱤᱥ D ᱦᱩᱭᱩᱜ ᱨᱮᱱᱟᱜ ᱪᱟᱱᱥ ᱢᱮᱱᱟᱜᱼᱟ? ᱟᱹᱰᱤ ᱡᱟᱹᱥᱛᱤ ᱢᱮᱱᱟᱜᱼᱟ, ᱦᱩᱭ ᱨᱮᱭᱟᱜ ᱥᱚᱢᱵᱷᱚᱵᱚᱱᱟ ᱢᱮᱱᱟᱜᱼᱟ, ᱦᱩᱭᱩᱜᱼᱟ ᱱᱚᱝᱠᱟ ᱫᱚ ᱠᱟᱛᱷᱟ ᱫᱚ ᱵᱟᱝ ᱠᱟᱱᱟ᱾ ᱤᱱᱟᱹᱛᱮ ᱦᱮᱯᱟᱴᱟᱭᱴᱤᱥ B ᱴᱮᱠᱟᱣ ᱞᱮᱠᱷᱟᱱ ᱜᱮ B ᱟᱨ D ᱱᱤᱭᱟᱹ ᱵᱟᱱᱟᱨ ᱦᱮᱯᱟᱴᱟᱭᱴᱤᱥ ᱜᱮ ᱴᱮᱠᱟᱣ ᱜᱟᱱᱚᱜᱼᱟ, ᱥᱮ ᱪᱮᱫ ᱞᱮᱠᱟ? ᱱᱚᱣᱟ ᱫᱚ ᱰᱟᱠᱛᱟᱨᱤ ᱵᱷᱟᱥᱟ ᱛᱮᱜᱮ ᱢᱮᱱᱫᱟ, B ᱚᱠᱚᱭᱟᱜ ᱦᱩᱭᱩᱜᱼᱟ, ᱩᱱᱤ ᱪᱮᱛᱟᱱ ᱨᱮ D ᱦᱩᱭ ᱫᱟᱲᱮᱭᱟᱜᱼᱟ᱾ ᱟᱨ D ᱦᱩᱭ ᱞᱮᱱᱠᱷᱟᱱ ᱟᱢ ᱫᱚ B vaccine ᱮᱢᱚᱜ ᱦᱩᱭᱩᱜᱼᱟ᱾ B vaccine ᱮ ᱢᱟᱨᱟᱣ ᱞᱮᱠᱷᱟᱱ ᱩᱱᱤ ᱫᱚ ᱟᱫᱚ ᱵᱟᱭ ᱛᱟᱦᱮᱸ ᱫᱟᱲᱮᱭᱟᱜᱼᱟ᱾ ᱴᱷᱤᱠ, ᱴᱷᱤᱠ᱾ ᱟᱪᱪᱷᱟ, ᱰᱟᱠᱛᱟᱨ ᱜᱚᱢᱠᱮ, ᱱᱤᱛᱚᱜ ᱞᱟᱹᱭ ᱢᱮ ᱡᱮ ᱩᱢᱮᱨ ᱟᱠᱟᱱ ᱦᱚᱲ ᱠᱚ ᱟᱨ ᱵᱟᱝᱠᱷᱟᱱ ᱦᱤᱱᱟᱹ ᱱᱤᱭᱟᱹ ᱨᱳᱜᱽ ᱟᱡᱟᱨ ᱛᱮᱠᱚ ᱯᱟᱲᱟᱣ ᱟᱠᱟᱱ ᱡᱟᱦᱟᱸᱭ ᱠᱚ, ᱚᱠᱚᱭ ᱠᱚᱫᱚ ᱮᱱᱛᱮᱫ ᱪᱟᱸᱫᱚ ᱨᱮ ᱢᱤᱫ ᱫᱷᱟᱣ ᱠᱟᱛᱮ, ᱵᱟᱨ ᱫᱷᱟᱣ ᱠᱟᱛᱮ ᱯᱨᱟᱭ ᱜᱮ ᱦᱟᱥᱯᱟᱛᱟᱞ ᱪᱟᱞᱟᱜ ᱦᱩᱭᱩᱜ ᱠᱟᱱ ᱛᱟᱠᱚᱣᱟ, ᱩᱱᱠᱩ ᱠᱚᱴᱷᱮᱱ ᱠᱤ ᱱᱤᱭᱟᱹ ᱦᱮᱯᱟᱴᱟᱭᱴᱤᱥ B ᱟᱹᱰᱤ ᱞᱚᱜᱚᱱ ᱧᱟᱧᱟᱢ ᱨᱮᱱᱟᱜ ᱪᱟᱱᱥ ᱢᱮᱱᱟᱜᱼᱟ? ᱦᱮᱸ, ᱚᱠᱚᱭ ᱦᱟᱥᱯᱟᱛᱟᱞ ᱠᱚ ᱪᱟᱞᱟᱜ ᱠᱟᱱ, ᱡᱟᱣᱜᱮ ᱡᱮᱢᱚᱱ ᱰᱟᱭᱟᱞᱤᱥᱤᱥ ᱯᱮᱥᱮᱱᱴ, ᱩᱱᱠᱩ ᱫᱚᱠᱚ ᱯᱟᱹᱴᱤ ᱠᱚᱜᱮᱭᱟ᱾ ᱥᱮ ᱩᱱᱠᱩ ᱟᱵᱚᱨᱮᱱ ᱦᱟᱯᱟᱱᱤ ᱨᱳᱜᱤ ᱠᱚ, ᱦᱮᱸ, ᱥᱮᱞᱟᱭᱤᱱ ᱠᱚᱠᱚ ᱮᱢᱟ ᱠᱚᱜᱮᱭᱟ᱾ ᱟᱨ ᱱᱩᱜᱼᱩ ᱱᱩᱠᱩ ᱡᱟᱣᱜᱮ ᱚᱠᱚᱭ ᱯᱟᱹᱴᱤ ᱨᱮᱭᱟᱜ ᱵᱮᱯᱟᱨ ᱛᱮ ᱦᱟᱥᱯᱟᱛᱟᱞ ᱪᱟᱞᱟᱜ ᱦᱩᱭᱩᱜ ᱠᱟᱱ ᱛᱟᱭᱟ, ᱦᱟᱥᱯᱟᱛᱟᱞᱮᱢ ᱪᱟᱞᱟᱣ ᱞᱮᱱᱠᱷᱟᱱ ᱤᱧᱡᱮᱠᱥᱚᱱ ᱯᱟᱹᱴᱤ ᱠᱚᱫᱚᱢ ᱧᱟᱢ ᱜᱮᱭᱟ, ᱥᱩᱭ ᱠᱚᱫᱚᱢ ᱧᱟᱢ ᱜᱮᱭᱟ᱾ ᱟᱪᱪᱷᱟ, ᱱᱚᱜᱼᱚ ᱱᱚᱣᱟ ᱠᱚ ᱦᱩᱭ ᱞᱮᱱᱠᱷᱟᱱ ᱟᱫᱚ ᱱᱩᱠᱩ ᱫᱚ ᱦᱩᱭ ᱨᱮᱭᱟᱜ ᱥᱚᱢᱵᱷᱚᱵᱚᱱᱟ ᱟᱹᱰᱤ ᱡᱟᱹᱥᱛᱤ᱾ ᱚᱠᱚᱭ ᱵᱟᱨ ᱵᱟᱨ ᱠᱚ ᱪᱟᱞᱟᱜᱼᱟ, ᱱᱩᱠᱩᱣᱟᱜ ᱫᱚ ᱡᱚᱛᱚ ᱠᱷᱚᱡ ᱵᱩᱜᱤᱭᱟᱜ ᱠᱟᱱᱟ ᱡᱮ ᱱᱚᱜᱼᱚ ᱱᱚᱣᱟ B vaccine ᱦᱟᱛᱟᱣ ᱠᱟᱜ᱾ ᱟᱪᱪᱷᱟ, ᱡᱟᱦᱟᱸᱭ ᱠᱚᱫᱚ ᱯᱨᱟᱭ ᱜᱮ ᱦᱟᱥᱯᱟᱛᱟᱞ ᱪᱟᱞᱟᱜ ᱦᱩᱭᱩᱜ ᱠᱟᱱ ᱛᱟᱠᱚᱣᱟ, ᱩᱱᱠᱩ ᱞᱟᱹᱜᱤᱫ ᱫᱚ ᱦᱮᱯᱟᱴᱟᱭᱴᱤᱥ B ᱨᱮᱱᱟᱜ ᱵᱷᱮᱠᱥᱤᱱ ᱫᱚ ᱦᱟᱛᱟᱣ ᱠᱟᱜ ᱫᱚ ᱵᱩᱜᱤᱭᱟ᱾ ᱟᱪᱪᱷᱟ, ᱦᱮᱯᱟᱴᱟᱭᱴᱤᱥ B ᱫᱚ ᱛᱤᱱᱟᱹᱜ ᱫᱷᱟᱣ ᱦᱟᱛᱟᱣ ᱦᱩᱭᱩᱜᱼᱟ ᱵᱷᱮᱠᱥᱤᱱ? ᱵᱷᱮᱠᱥᱤᱱ ᱫᱚ ᱚᱱᱟ ᱫᱚ ᱢᱤᱫᱴᱮᱡ ᱥᱤᱥᱴᱮᱢ ᱢᱮᱱᱟᱜᱼᱟ, ᱯᱟᱹᱦᱤᱞ ᱰᱳᱡᱽ ᱠᱚ ᱦᱟᱛᱟᱣᱟ, ᱫᱚᱥᱟᱨ ᱰᱳᱡᱽ ᱟᱨ ᱢᱤᱫᱴᱮᱡ ᱵᱩᱥᱴᱟᱨ ᱰᱳᱡᱽ ᱠᱚ ᱦᱟᱛᱟᱣᱟ᱾ ᱜᱮᱯ ᱜᱮᱯ ᱢᱮᱱᱟᱜᱼᱟ, ᱚᱱᱟ ᱫᱚ ᱰᱟᱠᱛᱟᱨ ᱟᱡ ᱪᱮᱫ ᱞᱮᱠᱟᱭ ᱚᱞ ᱟᱠᱚᱣᱟ, ᱚᱱᱠᱟ ᱜᱮ ᱦᱟᱛᱟᱣ ᱦᱩᱭᱩᱜ ᱛᱟᱠᱚᱣᱟ᱾ ᱯᱮᱭᱟ ᱜᱟᱱ ᱰᱳᱡᱽ ᱢᱮᱱᱟᱜᱼᱟ᱾ ᱟᱫᱚ ᱱᱤᱭᱟᱹ ᱯᱮᱭᱟ ᱰᱳᱡᱽ ᱦᱟᱛᱟᱣ ᱯᱩᱨᱟᱹᱣ ᱞᱮᱠᱷᱟᱱ ᱛᱤᱱᱟᱹᱜ ᱫᱤᱱ ᱱᱤᱭᱟᱹ ᱵᱷᱮᱠᱥᱤᱱ ᱛᱮ ᱠᱟᱹᱢᱤᱭᱟᱭ? ᱵᱷᱮᱠᱥᱤᱱ ᱢᱟᱱᱮ ᱦᱩᱭᱩᱜ ᱠᱟᱱᱟ ᱟᱴᱠᱟᱢᱟᱭ, ᱟᱭᱢᱟ ᱫᱤᱱᱮ ᱟᱴᱠᱟᱢᱟ᱾ ᱢᱮᱱᱠᱷᱟᱱ ᱟᱢᱟᱜ ᱦᱚᱲᱢᱚ ᱡᱩᱫᱤ ᱠᱚᱢᱡᱩᱨᱤ ᱜᱮᱭᱟ, ᱤᱢᱤᱭᱩᱱ ᱥᱤᱥᱴᱮᱢ ᱚᱠᱟᱴᱟᱜ ᱢᱮᱱᱟᱜᱼᱟ, ᱮᱥᱮᱫ ᱫᱟᱲᱮ ᱠᱷᱚᱢᱚᱛᱟ, ᱨᱚᱠᱟᱣ ᱫᱟᱲᱮ ᱠᱷᱚᱢᱚᱛᱟ, ᱡᱩᱫᱤ ᱠᱚᱢ ᱛᱟᱦᱮᱱ ᱛᱟᱢ ᱠᱷᱟᱡ, ᱟᱵᱟᱨ ᱱᱚᱣᱟ ᱫᱚ ᱵᱚᱞᱚᱜᱼᱟ᱾ ᱟᱪᱪᱷᱟ᱾ ᱢᱮᱱᱠᱷᱟᱱ ᱥᱟᱫᱷᱟᱨᱚᱱᱛᱚ ᱦᱚᱲ ᱞᱟᱹᱜᱤᱫ ᱫᱚ ᱱᱚᱣᱟ ᱫᱚ ᱡᱷᱚᱴ ᱠᱚᱫᱚ ᱵᱟᱝ ᱵᱚᱞᱚᱜᱼᱟ᱾ ᱢᱤᱫ ᱫᱚᱢ ᱦᱩᱭ ᱞᱮᱱ ᱠᱷᱟᱡ, ᱵᱷᱮᱠᱥᱤᱱ ᱦᱟᱛᱟᱣ ᱞᱮᱠᱷᱟᱡ ᱫᱚ ᱟᱫᱚ ᱢᱚᱴᱟᱢᱩᱴᱤ ᱵᱟᱝ ᱨᱩᱣᱟᱹᱲᱟ᱾ ᱦᱮᱯᱟᱴᱟᱭᱴᱤᱥ ᱵᱤ ᱟᱨ ᱥᱤ ᱱᱤᱭᱟᱹ ᱠᱤᱱ ᱫᱚ ᱢᱮᱱᱫᱟᱢ ᱵᱚᱛᱚᱨᱟᱱᱟ? ᱵᱤ ᱟᱨ ᱥᱤ ᱫᱚ ᱵᱚᱛᱚᱨᱟᱱᱟ᱾ ᱥᱤ ᱨᱮᱭᱟᱜ ᱫᱚ ᱵᱷᱮᱠᱥᱤᱱ ᱵᱟᱹᱱᱩᱜᱼᱟ᱾ ᱢᱮᱱᱠᱷᱟᱱ ᱵᱤ ᱨᱮᱱᱟᱜ ᱫᱚ ᱵᱤ ᱨᱮᱭᱟᱜ ᱫᱚ ᱢᱮᱱᱟᱜᱼᱟ᱾ ᱵᱷᱮᱠᱥᱤᱱ ᱢᱮᱱᱟᱜ ᱟᱠᱟᱫᱼᱟ᱾ ᱥᱤ ᱟᱨ ᱰᱤ ᱨᱮᱭᱟᱜ ᱫᱚ ᱵᱷᱮᱠᱥᱤᱱ ᱵᱟᱹᱱᱩᱜᱼᱟ᱾ ᱟᱨ ᱦᱟᱱᱟᱴᱟᱜ ᱦᱟᱹᱴᱤᱧ ᱨᱮᱢ ᱞᱟᱹᱭ ᱞᱮᱫᱼᱟ ᱡᱮ ᱮ ᱦᱮᱯᱟᱴᱟᱭᱴᱤᱥ ᱞᱟᱹᱜᱤᱫ ᱫᱚ ᱩᱱᱟᱹᱜ ᱵᱷᱮᱠᱥᱤᱱ ᱨᱮᱱᱟᱜ ᱞᱟᱹᱠᱛᱤ ᱦᱚᱸ ᱵᱟᱹᱱᱩᱜ ᱟᱠᱟᱫᱼᱟ᱾ ᱮ ᱵᱷᱮᱠᱥᱤᱱ ᱫᱚ ᱠᱳᱱᱳ ᱞᱟᱹᱠᱛᱤ ᱵᱟᱝ ᱠᱟᱱᱟ, ᱱᱚᱣᱟ ᱫᱚ ᱟᱹᱰᱤ ᱥᱟᱫᱷᱟᱨᱚᱱ ᱡᱤᱱᱤᱥ ᱠᱟᱱᱟ, ᱦᱩᱭᱩᱜᱼᱟ, ᱟᱡ ᱛᱮᱜᱮ ᱱᱟᱯᱟᱭ ᱵᱮᱥ ᱨᱩᱣᱟᱹᱲᱚᱜᱼᱟ, ᱠᱟᱨᱚᱱ ᱱᱩᱠᱩ ᱵᱷᱟᱭᱨᱟᱥ ᱫᱚ ᱩᱱᱟᱹᱜ ᱠᱚ ᱠᱚᱢᱡᱩᱨᱤᱭᱟ᱾ ᱱᱚᱝᱠᱟ ᱠᱟᱱᱟ, ᱵᱷᱮᱠᱥᱤᱱ ᱫᱚ ᱵᱟᱝ ᱦᱩᱭᱩᱜ ᱨᱮᱭᱟᱜ ᱢᱤᱫᱴᱮᱡ ᱤᱧᱡᱮᱠᱥᱚᱱ ᱠᱟᱱᱟ᱾ ᱦᱩᱭ ᱠᱟᱛᱮᱫ ᱤᱧᱡᱮᱠᱥᱚᱱ ᱮᱢ ᱠᱟᱛᱮᱫ ᱫᱚ ᱞᱟᱵᱷ ᱫᱚ ᱵᱟᱹᱱᱩᱜᱼᱟ᱾ ᱟᱫᱚ ᱚᱱᱟ ᱫᱚ ᱵᱟᱝ ᱦᱩᱭᱩᱜ ᱞᱟᱦᱟᱨᱮ ᱤᱧᱡᱮᱠᱥᱚᱱ, ᱟᱫᱚ ᱦᱩᱭ ᱞᱮᱱ ᱠᱷᱟᱡ ᱫᱚ ᱪᱤᱠᱤᱛᱥᱟ ᱜᱮ᱾ ᱦᱩᱭ ᱞᱮᱱᱠᱷᱟᱱ ᱫᱚ ᱪᱤᱠᱤᱛᱥᱟ ᱫᱚᱨᱠᱟᱨᱚᱜᱼᱟ, ᱟᱨ ᱟᱞᱚ ᱧᱟᱢ ᱠᱚᱢᱟ, ᱤᱱᱟᱹ ᱞᱟᱹᱜᱤᱫ ᱛᱮ ᱵᱷᱮᱠᱥᱤᱱ ᱞᱟᱦᱟ ᱠᱷᱚᱱ ᱜᱮ ᱮᱢᱟ ᱠᱚ ᱠᱟᱱᱟ᱾ ᱜᱩᱴ ᱛᱮ ᱡᱩᱫᱤ ᱵᱷᱮᱠᱥᱤᱱ ᱨᱮᱱᱟᱜ ᱠᱟᱛᱷᱟ ᱮ ᱵᱤ ᱥᱤ ᱰᱤ ᱤ, ᱱᱤᱭᱟᱹ ᱡᱩᱫᱤ ᱜᱩᱴ ᱛᱮ ᱠᱷᱟᱴᱚ ᱛᱮ ᱡᱩᱫᱤ ᱢᱤᱫ ᱫᱷᱟᱣ ᱛᱮ ᱫᱚᱦᱲᱟ ᱛᱮᱢ ᱞᱟᱹᱭᱟ᱾ ᱦᱮᱯᱟᱴᱟᱭᱴᱤᱥ ᱮ ᱵᱷᱮᱠᱥᱤᱱ ᱫᱚ ᱵᱟᱝ ᱞᱟᱜᱟᱜᱼᱟ᱾ ᱟᱪᱪᱷᱟ᱾ ᱡᱩᱫᱤ ᱱᱚᱜᱼᱚ ᱱᱟ ᱠᱚ ᱢᱮᱛᱟᱜ ᱠᱟᱱ ᱮᱱᱰᱮᱢᱤᱠ ᱦᱩᱭᱩᱜ, ᱮᱱᱰᱮᱢᱤᱠ ᱢᱟᱱᱮ ᱦᱩᱭᱩᱜ ᱠᱟᱱᱟ ᱢᱤᱫ ᱡᱟᱭᱜᱟ ᱨᱮ ᱡᱚᱛᱚ ᱦᱚᱲ ᱜᱮ ᱦᱮᱯᱟᱴᱟᱭᱴᱤᱥ ᱧᱟᱢᱮᱫ ᱠᱚᱣᱟ, ᱛᱟᱨ ᱢᱚᱫᱽᱫᱷᱮ ᱠᱚᱢᱡᱩᱨᱤ ᱦᱚᱲ ᱦᱚᱸ ᱢᱮᱱᱟᱜ ᱠᱚᱣᱟ, ᱜᱤᱫᱽᱨᱟᱹ ᱦᱚᱸ ᱢᱮᱱᱟᱜ ᱠᱚᱣᱟ, ᱢᱮᱱᱠᱷᱟᱱ ᱱᱚᱣᱟ ᱡᱟᱭᱜᱟ ᱨᱮ ᱡᱟᱦᱟᱱᱟᱜ ᱫᱟᱜ ᱛᱮ ᱜᱚᱱᱰᱚᱜᱳᱞ ᱟᱠᱟᱱ ᱛᱮ ᱡᱚᱛᱚ ᱦᱚᱲ ᱧᱟᱢ ᱠᱚᱣᱟ᱾ ᱟᱫᱚ ᱱᱚᱜᱼᱚ ᱱᱚᱣᱟ ᱫᱚ ᱟᱵᱚᱨᱮᱱ ᱥᱟᱥᱛᱷᱚ ᱫᱚᱯᱛᱚᱨ ᱩᱱᱠᱩᱣᱟᱜ ᱢᱚᱛᱟᱢᱚᱛ ᱞᱮᱠᱟᱛᱮ ᱩᱱᱠᱩ ᱚᱱᱟ ᱡᱟᱭᱜᱟ ᱨᱮᱱ ᱦᱚᱲ ᱫᱚ ᱫᱚᱨᱠᱟᱨ ᱦᱟᱛᱟᱣ, ᱵᱟᱝᱠᱷᱟᱡ ᱫᱚ ᱵᱟᱝ ᱫᱚᱨᱠᱟᱨ᱾ ᱵᱟᱝ᱾ ᱱᱚᱣᱟ ᱫᱚ ᱥᱟᱯᱷᱟ ᱠᱟᱛᱷᱟ ᱡᱮ ᱡᱚᱠᱷᱚᱱ ᱦᱩᱭᱩᱜᱼᱟ ᱡᱟᱦᱟᱱᱟᱜ, ᱚᱱᱟ ᱮᱱᱰᱮᱢᱤᱠ ᱞᱮᱠᱟ ᱡᱟᱦᱟᱱᱟᱜ ᱢᱚᱲᱚᱠ ᱞᱮᱠᱟ ᱡᱟᱦᱟᱸ ᱢᱤᱫᱴᱮᱡ ᱡᱟᱭᱜᱟ ᱨᱮ, ᱛᱚᱠᱷᱚᱱ ᱜᱮ ᱦᱟᱛᱟᱣ ᱜᱟᱱᱚᱜᱼᱟ, ᱮᱴᱟᱜ ᱥᱚᱢᱚᱭ ᱫᱚ ᱦᱟᱛᱟᱣ ᱨᱮᱭᱟᱜ ᱫᱚᱨᱠᱟᱨ ᱵᱟᱹᱱᱩᱜᱼᱟ᱾ ᱟᱪᱪᱷᱟ᱾ ᱢᱮᱱᱠᱷᱟᱱ ᱵᱤ ᱫᱚ ᱞᱟᱹᱠᱛᱤ ᱠᱟᱱᱟ᱾ ᱵᱤ ᱫᱚ ᱞᱟᱹᱠᱛᱤ ᱠᱟᱱᱟ, ᱚᱠᱚᱭ ᱥᱟᱫᱷᱟᱨᱚᱱ ᱦᱚᱲ ᱦᱚᱸᱭ ᱦᱟᱛᱟᱣ ᱫᱟᱲᱮᱭᱟᱜᱼᱟ ᱵᱟᱝ ᱦᱩᱭᱩᱜ ᱞᱟᱹᱜᱤᱫ, ᱚᱠᱚᱭᱟᱜ ᱯᱟᱹᱴᱤ ᱥᱮ ᱵᱟᱡᱟᱜ ᱨᱮᱭᱟᱜ ᱢᱟᱭᱟᱢ ᱨᱮᱭᱟᱜ ᱠᱚᱱᱴᱟᱠᱴ ᱥᱚᱢᱵᱷᱚᱵᱚᱱᱟ ᱛᱟᱦᱮᱱᱟ, ᱩᱱᱠᱩ ᱢᱟᱠᱚ ᱦᱟᱛᱟᱣ ᱛᱮᱜᱮ ᱦᱩᱭᱩᱜ ᱛᱟᱠᱚᱣᱟ᱾ ᱡᱮᱢᱚᱱ ᱰᱟᱠᱛᱟᱨ, ᱱᱟᱨᱥ, ᱥᱴᱩᱰᱮᱱᱴ, ᱦᱮᱸ, ᱛᱟᱨᱯᱚᱨ ᱱᱩᱠᱩ ᱜᱨᱩᱯ ᱰᱤ ᱥᱴᱟᱯ, ᱱᱩᱠᱩ ᱦᱟᱥᱯᱟᱛᱟᱞ ᱠᱚᱨᱮ ᱚᱠᱚᱭ ᱠᱚ ᱠᱟᱹᱢᱤ ᱠᱟᱱᱟ, ᱱᱩᱠᱩ ᱞᱟᱹᱜᱤᱫ ᱫᱚ ᱦᱟᱛᱟᱣ ᱫᱚᱨᱠᱟᱨ ᱠᱟᱱᱟ᱾ ᱱᱩᱠᱩ ᱪᱷᱟᱲᱟ ᱦᱚᱸ ᱚᱠᱚᱭ ᱡᱩᱫᱤ ᱠᱚ ᱢᱮᱱ ᱠᱷᱟᱡ ᱤᱧ ᱦᱟᱛᱟᱣᱟ ᱟᱨ ᱟᱸᱴᱤᱧ ᱛᱟᱦᱮᱱᱟ, ᱛᱟᱦᱞᱮ ᱱᱚᱣᱟ ᱠᱷᱚᱡ ᱦᱮᱯᱟᱴᱟᱭᱴᱤᱥ ᱵᱤ ᱠᱷᱚᱡ, ᱩᱱᱠᱩ ᱦᱚᱸᱠᱚ ᱦᱟᱛᱟᱣ ᱫᱟᱲᱮᱭᱟᱜᱼᱟ ᱱᱚᱣᱟ ᱰᱳᱡᱽ ᱛᱮ᱾ ᱦᱮᱯᱟᱴᱟᱭᱴᱤᱥ ᱥᱤ ᱨᱮᱭᱟᱜ ᱫᱚ ᱠᱳᱱᱳ ᱵᱷᱮᱠᱥᱤᱱ ᱵᱟᱹᱱᱩᱜᱼᱟ᱾ ᱟᱪᱪᱷᱟ᱾ ᱦᱮᱯᱟᱴᱟᱭᱴᱤᱥ ᱰᱤ ᱨᱮᱭᱟᱜ ᱵᱟᱹᱱᱩᱜᱼᱟ᱾ ᱠᱟᱛᱷᱟ ᱫᱚ ᱦᱩᱭᱩᱜ ᱠᱟᱱᱟ ᱱᱤᱛ ᱫᱚ ᱦᱮᱯᱟᱴᱟᱭᱴᱤᱥ ᱵᱤ ᱵᱷᱮᱠᱥᱤᱱ᱾ ᱮ ᱦᱚᱸ ᱢᱮᱱᱟᱜᱼᱟ, ᱵᱤ ᱦᱚᱸ ᱢᱮᱱᱟᱜᱼᱟ᱾ ᱮ ᱫᱚ ᱦᱩᱭᱩᱜ ᱠᱟᱱᱟ ᱚᱱᱮ ᱠᱚ ᱢᱮᱱ ᱚᱯᱥᱚᱱᱟᱞ, ᱦᱟᱛᱟᱣ ᱫᱟᱲᱮᱭᱟᱜ ᱟᱢ, ᱵᱟᱢ ᱦᱟᱛᱟᱣ ᱫᱟᱲᱮᱭᱟᱜᱼᱟ᱾ ᱟᱫᱚ ᱯᱚᱨᱤᱥᱛᱷᱤᱛᱤ ᱦᱩᱭᱩᱜᱼᱟ᱾ ᱵᱤ ᱫᱚ ᱦᱟᱛᱟᱣ ᱦᱩᱭᱩᱜ ᱛᱟᱢᱟ, ᱚᱱᱠᱟᱱ ᱡᱟᱭᱜᱟ ᱨᱮᱢ ᱠᱟᱹᱢᱤ ᱠᱷᱟᱡ, ᱟᱨ ᱟᱢᱟᱜ ᱠᱩᱥᱤ ᱛᱮᱢ ᱦᱟᱛᱟᱣ ᱫᱟᱲᱮᱭᱟᱜᱼᱟ᱾ ᱡᱩᱫᱤ ᱤᱧ ᱟᱨᱦᱚᱸ ᱡᱩᱫᱤ ᱵᱟᱝ ᱦᱩᱭᱩᱜ ᱞᱟᱹᱜᱤᱫ ᱤᱧ ᱦᱟᱛᱟᱣ ᱠᱷᱟᱡ, ᱚᱠᱟ ᱦᱤᱞᱳᱜ ᱪᱚ ᱦᱟᱥᱯᱟᱛᱟᱞ ᱵᱷᱚᱨᱛᱤ ᱦᱩᱭᱩᱜ ᱛᱤᱧ, ᱚᱠᱟ ᱦᱤᱞᱳᱜ ᱪᱚ ᱠᱚ ᱯᱟᱹᱴᱤᱧ, ᱚᱠᱟ ᱦᱤᱞᱳᱜ ᱪᱚ ᱚᱠᱚᱭᱟᱜ ᱯᱮᱥᱮᱱᱴ ᱨᱮ ᱵᱞᱟᱰ ᱮᱢ ᱦᱟᱛᱟᱣ ᱦᱩᱭᱩᱜ ᱛᱤᱧ, ᱚᱠᱟ ᱦᱤᱞᱳᱜ ᱚᱠᱟ ᱥᱩᱭ ᱛᱮ ᱪᱚ ᱠᱚ ᱯᱟᱹᱴᱤᱧ, ᱚᱱᱟ ᱵᱚᱛᱚᱨ ᱠᱚ ᱛᱟᱦᱮᱱ ᱠᱷᱟᱡ, ᱦᱟᱛᱟᱣ ᱛᱟᱦᱮᱱ ᱠᱷᱟᱡ ᱜᱮ ᱵᱩᱜᱤᱭᱟ᱾ ᱟᱪᱪᱷᱟ, ᱟᱨ ᱥᱤ ᱟᱨ ᱰᱤ ᱵᱟᱵᱚᱫ ᱛᱮᱫᱚ? ᱥᱤ ᱨᱮᱭᱟᱜ ᱫᱚ ᱵᱷᱮᱠᱥᱤᱱ ᱵᱟᱹᱱᱩᱜᱼᱟ, ᱰᱤ ᱨᱮᱭᱟᱜ ᱦᱚᱸ ᱵᱷᱮᱠᱥᱤᱱ ᱫᱚᱨᱠᱟᱨ ᱵᱟᱹᱱᱩᱜᱼᱟ, ᱟᱨ ᱤ ᱨᱮᱭᱟᱜ ᱦᱚᱸ ᱵᱟᱹᱱᱩᱜᱼᱟ᱾ ᱟᱪᱪᱷᱟ, ᱱᱤᱛᱚᱜ ᱫᱚ ᱡᱩᱫᱤ ᱥᱟᱱᱟᱢᱟᱜ ᱠᱚ ᱢᱤᱫ ᱠᱟᱛᱮ ᱡᱩᱫᱤ ᱱᱚᱝᱠᱟ ᱠᱷᱟᱴᱚ ᱛᱮ ᱡᱩᱫᱤᱢ ᱞᱟᱹᱭᱟ ᱡᱮ ᱦᱮᱯᱟᱴᱟᱭᱴᱤᱥ, ᱥᱟᱱᱟᱢ ᱞᱮᱠᱟᱱᱟᱜ ᱦᱮᱯᱟᱴᱟᱭᱴᱤᱥ ᱠᱷᱚᱱ ᱥᱟᱺᱜᱤᱧ ᱨᱮ, ᱥᱟᱦᱟ ᱨᱮ ᱛᱟᱦᱮᱸ ᱞᱟᱹᱜᱤᱫ ᱛᱮᱫᱚ ᱪᱮᱫ ᱠᱚ ᱪᱤᱠᱟᱹᱭ ᱛᱮᱱᱟᱜ ᱢᱮᱱᱟᱜ ᱟᱠᱟᱫᱟ? ᱯᱟᱹᱦᱤᱞ ᱨᱮᱫᱚᱧ ᱢᱮᱱᱟ A R E ᱨᱮᱭᱟᱜ ᱦᱮᱯᱟᱴᱟᱭᱴᱤᱥ, ᱚᱠᱟ ᱫᱚ ᱫᱟᱜ ᱛᱮ ᱵᱚᱞᱚᱜᱼᱟ, ᱥᱟᱯᱷᱟ ᱫᱟᱜ ᱵᱚᱱ ᱧᱩᱭᱟ᱾ ᱟᱨ ᱡᱩᱫᱤ ᱟᱵᱚᱣᱟᱜ ᱫᱟᱜ ᱵᱮᱯᱟᱨ ᱛᱮ ᱥᱚᱱᱫᱮᱦᱚ ᱛᱟᱦᱮᱱ ᱛᱟᱵᱚᱱ ᱠᱷᱟᱡ, ᱡᱚᱢ ᱧᱩ ᱵᱮᱯᱟᱨ ᱨᱮ, ᱛᱟᱦᱚᱞᱮ ᱫᱚ ᱚᱱᱟ ᱫᱚ ᱟᱵᱚ ᱫᱚ ᱞᱚᱞᱚ ᱥᱮ ᱦᱮᱰᱮᱡ ᱠᱟᱛᱮ ᱵᱚᱱ ᱧᱩᱭᱟ᱾ ᱛᱟᱦᱚᱞᱮ ᱫᱚ ᱱᱚᱣᱟ ᱫᱚ ᱵᱷᱟᱭᱨᱟᱥ ᱵᱟᱠᱚ ᱵᱟᱧᱪᱟᱣ ᱛᱟᱦᱮᱱᱟ, ᱟᱫᱚ ᱚᱱᱟᱛᱮ ᱵᱟᱝ ᱧᱟᱢ ᱵᱚᱱᱟ᱾ ᱦᱩᱭ ᱞᱮᱱ ᱠᱷᱟᱡ ᱟᱵᱚ ᱡᱤᱨᱟᱹᱣ ᱨᱮᱵᱚᱱ ᱛᱟᱦᱮᱱᱟ, ᱱᱟᱯᱟᱭ ᱟᱨ ᱵᱩᱜᱤ ᱡᱚᱢ ᱵᱚᱱ ᱡᱚᱢᱟ, ᱥᱟᱯᱷᱟ ᱥᱟᱹᱯᱷᱤ ᱡᱚᱢ, ᱟᱨ ᱥᱩᱱᱩᱢ ᱢᱚᱥᱞᱟ ᱠᱚ ᱠᱚᱢ᱾ ᱟᱨ ᱚᱠᱟᱴᱟᱜ ᱠᱚ ᱢᱮᱛᱟᱜ ᱠᱟᱱᱟ ᱨᱮᱦᱮᱫ ᱨᱟᱱ ᱠᱚ, ᱦᱟᱱᱟ ᱨᱟᱱ ᱠᱚ, ᱦᱮᱸ, ᱚᱠᱟᱴᱟᱜ ᱵᱟᱵᱚᱱ ᱵᱟᱰᱟᱭ ᱚᱱᱟ ᱫᱚ ᱵᱟᱵᱚᱱ ᱠᱟᱹᱢᱤᱭᱟ᱾ ᱡᱤᱨᱟᱹᱣ ᱨᱮ ᱛᱟᱦᱮᱱ ᱠᱷᱟᱡ ᱱᱚᱣᱟ ᱫᱚ ᱢᱤᱫ ᱪᱟᱸᱫᱚ ᱢᱚᱫᱽᱫᱷᱮ ᱛᱮᱜᱮ ᱟᱡ ᱛᱮᱜᱮ ᱵᱮᱥᱚᱜᱼᱟ᱾ B ᱠᱷᱟᱡ ᱦᱩᱭ ᱞᱮᱱ ᱠᱷᱟᱡ ᱫᱚ ᱟᱵᱚ ᱫᱚ ᱦᱟᱥᱯᱟᱛᱟᱞ ᱨᱮ ᱚᱵᱚᱥᱥᱳᱭ ᱵᱚᱱ ᱪᱟᱞᱟᱜᱼᱟ᱾ ᱠᱟᱨᱚᱱ ᱟᱵᱚ ᱩᱱᱠᱩ ᱵᱷᱟᱭᱨᱟᱥ ᱵᱟᱵᱚᱱ ᱞᱮᱠᱷᱟ ᱫᱟᱲᱮᱭᱟᱠᱚᱣᱟ, ᱦᱚᱲᱢᱚ ᱨᱮ ᱛᱤᱱᱟᱹᱜ ᱢᱮᱱᱟᱜ ᱠᱚᱣᱟ, ᱰᱟᱠᱛᱟᱨ ᱠᱚ ᱞᱮᱠᱷᱟ ᱠᱚᱣᱟ, ᱢᱟᱭᱟᱢ ᱠᱷᱚᱡ ᱠᱚ ᱞᱮᱠᱷᱟ ᱩᱰᱩᱠ ᱠᱚᱣᱟ᱾ ᱚᱱᱠᱟᱛᱮ ᱨᱟᱱ ᱠᱚ ᱮᱢᱟ, ᱩᱱᱟᱹᱜ ᱫᱤᱱ ᱨᱟᱱ ᱠᱚ ᱮᱢᱟ᱾ ᱟᱨ ᱚᱱᱟ ᱚᱲᱟᱜ ᱨᱮ ᱦᱩᱭ ᱞᱮᱱ ᱠᱷᱟᱡ ᱫᱚ ᱵᱷᱮᱠᱥᱤᱱ, ᱚᱠᱚᱭ ᱟᱡ ᱨᱮᱱ ᱡᱩᱨᱤ ᱯᱟᱹᱨᱤ ᱢᱮᱱᱟᱭᱟ, ᱵᱷᱮᱠᱥᱤᱱ ᱦᱟᱛᱟᱣ ᱨᱮᱭᱟᱜ ᱞᱟᱹᱠᱛᱤ ᱠᱟᱱ ᱛᱟᱭᱟ᱾ ᱩᱱ ᱫᱚ ᱵᱟᱱᱟᱨ ᱦᱚᱲ ᱜᱮ ᱦᱟᱛᱟᱣ ᱞᱟᱹᱠᱛᱤ ᱠᱟᱱᱟ᱾ ᱞᱟᱹᱠᱛᱤ ᱠᱟᱱᱟ᱾ ᱟᱨ ᱱᱚᱜᱼᱚ ᱱᱚᱣᱟ ᱵᱷᱮᱠᱥᱤᱱ ᱠᱚᱫᱚ ᱠᱚ, B vaccine ᱫᱚ ᱦᱟᱛᱟᱣ ᱦᱩᱭᱩᱜ ᱛᱟᱠᱚᱣᱟ ᱚᱠᱚᱭ ᱱᱚᱜᱼᱚ ᱱᱚᱝᱠᱟᱱ ᱡᱟᱭᱜᱟ ᱠᱚᱨᱮ ᱠᱟᱹᱢᱤ ᱠᱟᱱᱟ, ᱚᱠᱚᱭ ᱥᱩᱭ ᱯᱟᱹᱴᱤ ᱨᱮᱭᱟᱜ, ᱵᱟᱡᱟᱣ ᱨᱮᱭᱟᱜ, ᱢᱟᱭᱟᱢ ᱨᱮᱭᱟᱜ, ᱡᱚᱴᱮᱫ ᱨᱮᱭᱟᱜ ᱡᱚᱠᱷᱚᱱ ᱵᱚᱛᱚᱨ ᱛᱟᱦᱮᱱᱟ, ᱚᱱᱟ ᱠᱚ ᱡᱟᱭᱜᱟ ᱠᱚᱨᱮ ᱠᱟᱹᱢᱤᱭᱟ᱾ ᱚᱱᱟ ᱠᱟᱛᱮ ᱦᱚᱸ ᱚᱠᱚᱭ ᱦᱚᱸ ᱡᱩᱫᱤ ᱢᱮᱱ ᱠᱷᱟᱡ, "ᱤᱧ ᱫᱚ ᱟᱸᱴ ᱜᱤᱧ ᱛᱟᱦᱮᱱ ᱥᱟᱱᱟᱭᱮᱫᱤᱧ ᱠᱟᱱᱟ ᱦᱮᱯᱟᱴᱟᱭᱴᱤᱥ B ᱜᱮ", ᱛᱟᱦᱚᱞᱮ ᱱᱮᱛᱟᱨ ᱫᱚ ᱱᱮᱥᱱᱟᱞ ᱤᱢᱤᱭᱩᱱᱟᱭᱡᱮᱥᱚᱱ ᱯᱨᱳᱜᱨᱟᱢ ᱨᱮᱫᱚ ᱜᱤᱫᱽᱨᱟᱹ ᱫᱚ ᱮᱢᱟ ᱠᱟᱱ ᱜᱮᱭᱟ ᱠᱚ ᱦᱮᱯᱟᱴᱟᱭᱴᱤᱥ B ᱫᱚ᱾ ᱟᱪᱪᱷᱟ, ᱜᱤᱫᱽᱨᱟᱹ ᱠᱚᱫᱚ ᱦᱟᱥᱯᱟᱛᱟᱞ ᱠᱷᱚᱱ ᱱᱤᱭᱟᱹ ᱦᱮᱯᱟᱴᱟᱭᱴᱤᱥ B ᱨᱮᱱᱟᱜ ᱵᱷᱮᱠᱥᱤᱱ ᱠᱚ ᱮᱢᱟ ᱠᱚ ᱠᱟᱱ ᱜᱮᱭᱟ᱾ ᱩᱱᱠᱩ ᱠᱚ ᱪᱟᱞᱟᱜ ᱠᱟᱱᱟ, ᱡᱚᱛᱚ ᱵᱟᱨ ᱠᱚ ᱪᱟᱞᱟᱜᱼᱟ, ᱛᱚᱛᱚ ᱵᱟᱨ ᱵᱷᱮᱠᱥᱤᱱ ᱠᱚ ᱧᱟᱢᱟ᱾ ᱚᱱᱟ ᱢᱤᱫᱴᱮᱱ ᱦᱟᱥᱯᱟᱛᱟᱞ ᱪᱟᱞᱟᱣ ᱠᱟᱛᱮ ᱢᱤᱫᱴᱮᱱ ᱵᱷᱮᱠᱥᱤᱱ ᱧᱟᱢ ᱨᱮᱭᱟᱜ ᱯᱟᱹᱴᱤ ᱥᱩᱭ ᱵᱚᱛᱚᱨ ᱨᱮᱭᱟᱜ ᱵᱚᱛᱚᱨ ᱛᱟᱦᱮᱱᱟ᱾ ᱟᱫᱚ ᱚᱱᱟ ᱵᱚᱛᱚᱨ ᱠᱷᱚᱡ ᱟᱸᱴ ᱞᱟᱹᱜᱤᱫ ᱯᱟᱹᱦᱤᱞ ᱨᱮᱜᱮ ᱩᱱᱠᱩ ᱜᱤᱫᱽᱨᱟᱹ ᱫᱚ ᱚᱱᱟ ᱵᱷᱮᱠᱥᱤᱱ ᱠᱚ ᱮᱢᱟ ᱠᱚᱣᱟ, ᱟᱸᱴ ᱜᱮᱠᱚ ᱛᱟᱦᱮᱱᱟ, ᱟᱫᱚ ᱵᱟᱝ ᱦᱩᱭᱩᱜ ᱛᱟᱠᱚᱣᱟ᱾ ᱮᱴᱟᱜ ᱞᱮᱠᱟᱱᱟᱜ ᱠᱚ ᱦᱮᱯᱟᱴᱟᱭᱴᱤᱥ ᱠᱚ ᱟᱞᱚ ᱧᱟᱢ ᱠᱚᱢᱟ, ᱚᱱᱟ ᱞᱟᱹᱜᱤᱫ ᱛᱮᱦᱚᱸ ᱱᱤᱝᱠᱟᱱᱟᱜ ᱵᱷᱮᱠᱥᱤᱱ ᱠᱚ ᱮᱢᱟ ᱠᱚ ᱠᱟᱱᱟ᱾ ᱱᱚᱣᱟ ᱥᱚᱸᱜᱮᱧ ᱢᱮᱱᱮᱫ ᱠᱟᱱ ᱫᱚ, ᱯᱟᱹᱦᱤᱞ ᱟᱫᱚ A ᱜᱮᱞᱟᱝ ᱢᱮᱱ ᱠᱮᱫᱟ, ᱟᱨ ᱱᱤᱛ ᱫᱚ B C D ᱨᱮᱭᱟᱜ ᱤᱧ ᱢᱮᱱᱮᱫ ᱠᱟᱱ, ᱟᱵᱚ ᱫᱚ ᱢᱮᱞᱟ ᱢᱮᱥᱟ, ᱨᱟᱥᱟ, ᱱᱚᱜᱼᱚ ᱱᱚᱝᱠᱟ ᱡᱮᱱᱚ ᱟᱞᱚ ᱢᱮᱥᱟᱜ, ᱱᱚᱣᱟ ᱦᱚᱸ ᱟᱵᱚ ᱠᱷᱮᱭᱟᱞ ᱵᱚᱱ ᱫᱚᱦᱚᱭ ᱛᱟᱵᱚᱱᱟ᱾ ᱟᱨ ᱚᱱᱮ ᱟᱫᱚᱢ ᱦᱚᱲ ᱫᱚ ᱱᱤᱡᱮ ᱛᱮᱠᱚ ᱯᱟᱹᱴᱤᱜᱼᱟ, ᱰᱨᱟᱜᱽᱥ ᱠᱚ ᱦᱟᱛᱟᱣᱟ, ᱟᱫᱚᱢ ᱦᱚᱲ ᱫᱚᱠᱚ ᱠᱷᱚᱫᱟ ᱦᱚᱪᱚᱜᱼᱟ, ᱴᱟᱴᱩ ᱦᱚᱪᱚᱜᱼᱟ ᱠᱚ᱾ ᱦᱮᱸ, ᱱᱚᱣᱟ ᱠᱚ ᱡᱮᱱᱚ ᱟᱞᱚᱵᱚᱱ ᱦᱟᱛᱟᱣ, ᱠᱟᱨᱚᱱ ᱱᱚᱜᱼᱚ ᱱᱚᱣᱟ ᱠᱚᱫᱚ ᱢᱤᱫᱴᱮᱡ ᱥᱩᱭ ᱛᱮᱜᱮ ᱠᱚ ᱯᱟᱹᱴᱤᱭᱟ᱾ ᱟᱨ ᱟᱵᱚ ᱫᱚ ᱚᱱᱟ ᱫᱚ ᱵᱟᱵᱚᱱ ᱞᱟᱹᱭ ᱫᱟᱲᱮᱭᱟᱜᱼᱟ ᱡᱮ ᱛᱤᱥ ᱤᱧ ᱢᱟᱭᱟᱢ ᱠᱚ ᱤᱢᱟᱹᱧᱟ ᱵᱟᱠᱚ ᱤᱢᱟᱹᱧᱟ, ᱚᱱᱟ ᱫᱚ ᱰᱟᱠᱛᱟᱨ ᱢᱟ ᱵᱤᱰᱟᱹᱣ ᱠᱟᱛᱮ ᱠᱚ ᱮᱢᱟᱢᱟ᱾ ᱟᱫᱚ ᱱᱚᱜᱼᱚ ᱱᱚᱝᱠᱟᱱᱟᱜ ᱟᱡᱟᱨ ᱠᱚ ᱧᱟᱧᱟᱢ ᱠᱷᱟᱱ, ᱪᱮᱫ ᱞᱮᱠᱟ ᱥᱚᱨᱠᱟᱨᱤ ᱦᱟᱥᱯᱟᱛᱟᱞ ᱨᱮ ᱱᱤᱭᱟᱹ ᱠᱚᱨᱮᱱᱟᱜ ᱪᱤᱠᱤᱛᱥᱟ ᱨᱮᱱᱟᱜ ᱵᱚᱱᱫᱮᱡ ᱢᱮᱱᱟᱜ ᱟᱠᱟᱫᱟ? ᱟᱹᱰᱤ ᱢᱚᱡᱽ ᱢᱮᱱᱟᱜᱼᱟ᱾ ᱱᱮᱛᱟᱨ ᱫᱚ ᱡᱚᱛᱚ ᱡᱟᱭᱜᱟ ᱨᱮ ᱱᱚᱣᱟ ᱪᱤᱠᱤᱛᱥᱟ ᱢᱮᱱᱟᱜᱼᱟ᱾ ᱟᱪᱪᱷᱟ᱾ ᱟᱫᱚ ᱱᱚᱣᱟ ᱦᱮᱯᱟᱴᱟᱭᱴᱤᱥ ᱮ ᱞᱟᱹᱜᱤᱫ ᱫᱚ ᱵᱟᱠᱚ ᱵᱷᱚᱨᱛᱤᱭᱮᱫ ᱠᱚᱣᱟ᱾ ᱟᱨ ᱚᱱᱮ ᱠᱚ ᱢᱮᱱ, ᱥᱤ ᱦᱚᱸ ᱟᱹᱰᱤ ᱠᱚᱢ ᱠᱚ ᱧᱟᱢᱚᱜ ᱠᱟᱱᱟ᱾ ᱰᱤ ᱟᱨ ᱤ ᱞᱟᱹᱜᱤᱫ ᱫᱚ ᱵᱟᱝ ᱵᱷᱚᱨᱛᱤ ᱦᱩᱭᱩᱜ ᱠᱟᱱᱟ᱾ ᱢᱮᱱᱠᱷᱟᱱ ᱵᱤ ᱟᱨ ᱥᱤ ᱞᱟᱹᱜᱤᱫ ᱫᱚ ᱵᱷᱚᱨᱛᱤ ᱦᱩᱭᱩᱜᱼᱟ᱾ ᱥᱤ ᱡᱩᱫᱤ ᱦᱩᱭᱩᱜ ᱠᱷᱟᱡ ᱟᱨ ᱵᱤ ᱦᱩᱭᱩᱜ ᱠᱷᱟᱡ, ᱛᱟᱦᱚᱞᱮ ᱫᱚ ᱚᱵᱚᱥᱥᱚ ᱜᱮ ᱦᱟᱥᱯᱟᱛᱟᱞ ᱪᱟᱞᱟᱜ ᱦᱩᱭᱩᱜᱼᱟ᱾ ᱰᱟᱠᱛᱟᱨ ᱪᱮᱫ ᱞᱮᱠᱟᱭ ᱢᱮᱛᱟᱢ ᱠᱟᱱᱟ, ᱡᱩᱫᱤ ᱵᱷᱚᱨᱛᱤ ᱦᱩᱭᱩᱜ ᱠᱷᱟᱡ ᱚᱱᱟ ᱞᱚᱠᱠᱷᱚᱱ ᱩᱱᱤ ᱧᱮᱞᱟ, ᱪᱤᱱᱦᱟᱹ ᱠᱚᱭ ᱧᱮᱞᱟ, ᱟᱨ ᱚᱱᱟ ᱪᱷᱟᱲᱟ ᱠᱟᱛᱮ ᱦᱚᱸ ᱚᱲᱟᱜ ᱠᱷᱚᱡ ᱦᱚᱸ ᱡᱟᱛᱟᱭᱟᱛ᱾ ᱠᱤᱱᱛᱩ ᱢᱮᱱᱠᱷᱟᱱ ᱱᱤᱛ ᱫᱚ ᱵᱮᱵᱚᱥᱛᱷᱟ ᱡᱚᱛᱚ ᱜᱮ ᱢᱮᱱᱟᱜᱼᱟ ᱥᱚᱨᱠᱟᱨᱤ ᱦᱟᱥᱯᱟᱛᱟᱞ ᱨᱮ᱾ ᱡᱚᱛᱷᱟᱛ ᱚᱠᱛᱚ ᱨᱮ ᱪᱤᱠᱤᱛᱥᱟ ᱦᱩᱭ ᱞᱮᱱᱠᱷᱟᱱ ᱵᱮᱥ ᱦᱚᱸ ᱵᱮᱥᱚᱜᱚᱜᱼᱟ᱾ ᱵᱮᱥᱚᱜᱚᱜᱼᱟ, ᱵᱮᱥᱚᱜᱚᱜᱼᱟ᱾ ᱦᱳᱭ᱾ ᱛᱮᱦᱮᱧᱟᱜ ᱱᱤᱭᱟᱹ ᱜᱟᱞᱢᱟᱨᱟᱣ ᱨᱮ ᱥᱮᱴᱮᱨᱮᱢ ᱛᱟᱦᱮᱸ ᱠᱟᱱᱟ ᱰᱟᱠᱛᱟᱨ ᱯᱨᱮᱢ ᱠᱩᱢᱟᱨ ᱦᱟᱸᱥᱫᱟ᱾ ᱢᱟ ᱰᱟᱠᱛᱟᱨ ᱜᱚᱢᱠᱮ, ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱡᱚᱦᱟᱨ᱾ ᱟᱹᱰᱤ ᱡᱚᱦᱟᱨ᱾ ᱦᱮᱯᱟᱴᱟᱭᱴᱤᱥ ᱟᱡᱟᱨ ᱵᱟᱵᱚᱫ ᱰᱟᱠᱛᱟᱨ ᱯᱨᱮᱢ ᱠᱩᱢᱟᱨ ᱦᱟᱸᱥᱫᱟ ᱥᱟᱶ ᱠᱩᱠᱞᱤ ᱨᱚᱯᱚᱲ ᱨᱮᱭᱟᱜ ᱫᱚᱥᱟᱨ, ᱢᱮᱱᱫᱚ ᱢᱩᱪᱟᱹᱫ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮ ᱫᱚᱭ ᱛᱟᱦᱮᱸ ᱠᱟᱱᱟ ᱥᱩᱛᱞᱟᱞ ᱥᱚᱨᱮᱱ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱥᱟᱹᱨᱫᱤ ᱢᱟᱦᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱥᱚᱨᱳᱡᱤᱱᱤ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ, ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱛᱷᱩᱛᱤ, ᱢᱟᱹᱱᱢᱤ ᱯᱟᱪᱟᱨ ᱵᱤᱨᱩᱫᱷ ᱟᱹᱱ ᱟᱹᱨᱤ ᱠᱚ᱾ ᱛᱷᱩᱛᱤᱭᱟᱭ ᱮᱰᱵᱷᱳᱠᱮᱴ ᱥᱚᱠᱩᱱᱛᱚᱞᱟ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾